ᱡᱟᱦᱟᱸ ᱨᱮᱜᱮᱧ ᱫᱟᱬᱟᱱ ᱠᱟᱱᱟ, ᱡᱚᱛᱚ ᱠᱚ ᱡᱚᱦᱟᱨ, ᱟᱨ ᱛᱮᱦᱮᱧᱟᱜ ᱱᱚᱣᱟ ᱯᱨᱳᱜᱨᱟᱢ ᱨᱮ ᱟᱵᱚ ᱡᱚᱛᱚ ᱠᱚᱧ ᱟᱛᱟᱝ ᱫᱟᱨᱟᱢᱮᱫ ᱵᱚᱱᱟ᱾ ᱟᱹᱰᱤ ᱛᱮᱫ ᱟᱹᱰᱤ ᱟᱭᱢᱟ ᱥᱟᱨᱦᱟᱣ, ᱡᱩᱫᱟᱹ ᱡᱩᱫᱟᱹ ᱡᱟᱭᱜᱟ ᱠᱷᱚᱱ ᱯᱮ ᱡᱚᱲᱟᱣ ᱟᱠᱟᱱ ᱛᱟᱵᱚᱱ, ᱚᱱᱟ ᱞᱟᱹᱜᱤᱫ ᱛᱮ᱾ ᱛᱮᱦᱮᱧ ᱥᱟᱥᱛᱚᱨ ᱨᱮᱱᱟᱝ ᱠᱟᱛᱷᱟ ᱥᱮᱫ ᱵᱚᱱ ᱪᱟᱞᱟᱜᱼᱟ᱾ ᱚᱱᱟ ᱪᱟᱞᱟᱣ ᱞᱟᱦᱟᱨᱮ ᱫᱮᱞᱟ ᱠᱚᱭ ᱡᱚᱝ ᱛᱮ ᱤᱥᱚᱨᱟᱜ ᱛᱤ ᱨᱮᱵᱚᱱ ᱡᱤᱢᱟᱹᱜᱼᱟ᱾ ᱮ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ, ᱮᱱᱛᱮ ᱟᱢ ᱫᱚᱢ ᱫᱟᱭᱟ ᱤᱡ ᱤᱥᱚᱨ ᱠᱟᱱᱟ᱾ ᱟᱨ ᱯᱨᱚᱵᱷᱩ, ᱟᱞᱮ ᱢᱤᱢᱤᱫ ᱠᱚᱨᱮᱢ ᱫᱟᱭᱟᱣ ᱟᱠᱟᱱᱟ, ᱱᱤᱛ ᱫᱷᱟᱹᱵᱤᱡ ᱡᱤᱣᱮᱫ ᱮᱢ ᱫᱚᱦᱚ ᱟᱠᱟᱫ ᱞᱮ, ᱚᱱᱟ ᱤᱭᱟᱹᱛᱮ ᱮ ᱯᱨᱚᱵᱷᱩ ᱞᱮ ᱥᱟᱨᱦᱟᱣᱮᱫ ᱢᱮ ᱠᱟᱱᱟ᱾ ᱟᱨ ᱯᱨᱚᱵᱷᱩ, ᱱᱤᱛᱚᱜ ᱚᱠᱟ ᱟᱢᱟᱜ ᱥᱟᱥᱛᱚᱨ ᱠᱷᱚᱱ ᱠᱟᱛᱷᱟ ᱠᱚᱞᱮ ᱧᱮᱞ, ᱟᱢ ᱜᱮᱢ ᱟᱹᱭᱩᱨ ᱞᱮᱭᱟ, ᱟᱢ ᱜᱮᱢ ᱜᱚᱲᱚ ᱟᱞᱮᱭᱟ᱾ ᱟᱨ ᱢᱤᱢᱤᱫ ᱡᱤᱱᱤᱥ ᱨᱮ ᱡᱮᱢᱚᱱ ᱯᱨᱚᱵᱷᱩ, ᱟᱢᱟᱜ ᱜᱮ ᱢᱟᱱ ᱟᱨ ᱢᱚᱦᱤᱢᱟ ᱦᱩᱭᱩᱜ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ, ᱟᱢᱮᱱ᱾ ᱛᱚᱵᱮ ᱥᱟᱥᱛᱚᱨ ᱨᱮᱱᱟᱝ ᱠᱟᱛᱷᱟ ᱥᱮᱫ ᱵᱚᱱ ᱪᱟᱞᱟᱜᱼᱟ᱾ ᱛᱮᱦᱮᱧ ᱡᱩᱫᱤ ᱵᱚᱱ ᱧᱮᱞ ᱞᱮᱠᱷᱟᱱ, ᱜᱚᱴᱟ ᱫᱷᱟᱹᱨᱛᱤ ᱨᱮ ᱠᱳᱨᱳᱱᱟ ᱨᱮᱭᱟᱜ ᱵᱚᱛᱚᱨ, ᱥᱮᱢ ᱢᱮᱱ ᱠᱷᱟᱡ ᱜᱩᱡᱩᱜ ᱨᱮᱭᱟᱜ ᱵᱚᱛᱚᱨ, ᱜᱚᱴᱟ ᱫᱷᱟᱹᱨᱛᱤ ᱜᱮ, ᱜᱚᱴᱟ ᱫᱩᱱᱤᱭᱟᱹ ᱜᱮ, ᱡᱚᱛᱚ ᱦᱚᱲ ᱜᱩᱡᱩᱜ ᱨᱮᱱᱟᱝ ᱢᱤᱫᱴᱮᱱ ᱵᱚᱛᱚᱨ ᱵᱚᱱ ᱧᱮᱞᱮᱫ ᱠᱟᱱᱟ᱾ ᱟᱨ ᱦᱟᱞᱟᱝᱠᱤ ᱱᱚᱰᱮ ᱠᱳᱨᱳᱱᱟ ᱵᱷᱟᱭᱨᱟᱥ ᱫᱚᱵᱚᱱ ᱧᱮᱞ ᱞᱮᱠᱷᱟᱡ, ᱠᱳᱨᱳᱱᱟ ᱵᱷᱟᱭᱨᱟᱥ ᱫᱚ ᱢᱤᱫᱴᱮᱡ ᱟᱹᱰᱤ ᱠᱚᱢᱡᱳᱨ ᱢᱤᱫᱴᱮᱡ ᱵᱷᱟᱭᱨᱟᱥ ᱠᱟᱱᱟᱭ᱾ ᱮᱠᱮᱱ ᱥᱟᱵᱩᱱ ᱛᱮᱢ ᱟᱹᱨᱩᱵ ᱞᱮᱱᱠᱷᱟᱱ ᱜᱮᱢ ᱜᱚᱡ ᱫᱟᱲᱮᱭᱟᱭᱟ᱾ ᱢᱮᱱᱠᱷᱟᱱ ᱡᱮᱦᱮᱛᱩ ᱵᱟᱵᱚᱱ ᱵᱟᱰᱟᱭᱟ ᱩᱱᱤ ᱵᱷᱟᱭᱨᱟᱥ ᱚᱠᱟᱨᱮ ᱢᱮᱱᱟᱭᱟ ᱟᱨ ᱚᱱᱟ ᱨᱮᱱᱟᱝ ᱱᱤᱛ ᱫᱷᱟᱹᱵᱤᱡ ᱨᱟᱱ ᱵᱟᱝ ᱧᱟᱢ ᱟᱠᱟᱱ, ᱚᱱᱟ ᱤᱭᱟᱹᱛᱮ ᱦᱮᱸ, ᱵᱚᱛᱚᱨ ᱫᱚ ᱵᱚᱛᱚᱨᱚᱜ ᱨᱮᱱᱟᱝ ᱡᱟᱹᱨᱩᱲ ᱠᱟᱱ ᱜᱮᱭᱟ᱾ ᱢᱮᱱᱠᱷᱟᱱ ᱚᱱᱟ ᱠᱳᱨᱳᱱᱟ ᱵᱷᱟᱭᱨᱟᱥ ᱠᱷᱚᱱ ᱫᱚ ᱪᱮᱫᱟᱜ ᱵᱚᱱ ᱵᱚᱛᱚᱨᱚᱜ ᱠᱟᱱᱟ? ᱩᱱᱤ ᱠᱳᱨᱳᱱᱟ ᱵᱷᱟᱭᱨᱟᱥ ᱠᱷᱚᱱ ᱫᱚ ᱟᱥᱚᱞ ᱫᱚᱵᱚᱱ ᱵᱚᱛᱚᱨᱚᱜ ᱠᱟᱱᱟ ᱜᱩᱡᱩᱜ ᱠᱷᱚᱱ᱾ ᱟᱨ ᱜᱩᱡᱩᱜ ᱫᱚ ᱡᱚᱛᱚ ᱦᱚᱲ ᱜᱮᱵᱚᱱ ᱵᱚᱛᱚᱨᱟᱜ ᱜᱮᱭᱟ᱾ ᱟᱨ ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ, ᱜᱩᱡᱩᱜ ᱫᱚ ᱠᱷᱟᱹᱴᱤ ᱜᱮᱭᱟ, ᱱᱤᱴ ᱜᱮᱭᱟ᱾ ᱪᱟᱦᱮ ᱢᱤᱫᱴᱮᱱ ᱦᱚᱲ ᱫᱚ ᱠᱳᱨᱳᱱᱟ ᱵᱷᱟᱭᱨᱟᱥ ᱛᱮᱭ ᱜᱚᱡᱚᱜ, ᱪᱟᱦᱮ ᱩᱱᱤ ᱫᱚ ᱢᱤᱫᱴᱮᱱ ᱨᱩᱣᱟᱹ ᱛᱮᱭ ᱜᱚᱡᱚᱜ, ᱪᱟᱦᱮ ᱡᱟᱦᱟᱸ ᱞᱮᱠᱟ ᱛᱮᱜᱮ ᱜᱚᱡᱚᱜ, ᱟᱭᱢᱟ ᱨᱚᱠᱚᱢ ᱛᱮ ᱜᱩᱡᱩᱜ ᱫᱚ ᱠᱷᱟᱹᱴᱤ ᱜᱮᱭᱟ᱾ ᱢᱤᱫ ᱫᱤᱱ ᱦᱤᱞᱳᱜ ᱡᱚᱛᱚ ᱢᱟᱱᱣᱟ ᱜᱮᱵᱚᱱ ᱜᱩᱡᱩᱜᱼᱟ᱾ ᱱᱚᱣᱟ ᱫᱷᱟᱹᱨᱛᱤ ᱨᱮ ᱚᱠᱚᱭ ᱦᱚᱸ ᱱᱚᱝᱠᱟᱱ ᱢᱟᱱᱣᱟ ᱵᱟᱹᱱᱩᱭᱟ ᱡᱟᱦᱟᱸᱭ ᱫᱚᱭ ᱢᱮᱱ ᱫᱟᱲᱮᱭᱟᱜ ᱡᱮ ᱤᱧ ᱫᱚ ᱵᱟᱹᱧ ᱜᱩᱡᱩᱜᱼᱟ ᱢᱮᱱᱛᱮ᱾ ᱟᱫᱚ ᱪᱟᱦᱮ ᱟᱢ ᱫᱚ ᱵᱟᱞᱮ ᱜᱤᱫᱽᱨᱟᱹ ᱨᱮᱢ ᱜᱩᱡᱩᱜ, ᱪᱟᱦᱮ ᱡᱩᱣᱟᱹᱱ ᱯᱟᱹᱲᱭᱟᱹ ᱨᱮᱢ ᱜᱩᱡᱩᱜ, ᱪᱟᱦᱮ ᱩᱢᱮᱨ ᱠᱟᱛᱮᱢ ᱜᱩᱡᱩᱜ, ᱟᱨ ᱪᱟᱦᱮ ᱦᱟᱲᱟᱢ ᱠᱟᱛᱮᱢ ᱜᱩᱡᱩᱜ, ᱢᱤᱫ ᱫᱤᱱ ᱦᱤᱞᱳᱜ ᱜᱩᱡᱩᱜ ᱫᱚ ᱠᱷᱟᱹᱴᱤ ᱜᱮᱭᱟ᱾ ᱟᱨ ᱡᱮᱦᱮᱛᱩ ᱟᱵᱚ ᱜᱩᱡᱩᱜ ᱵᱚᱱ ᱵᱚᱛᱚᱨᱟᱜᱼᱟ, ᱚᱱᱟ ᱵᱚᱱ ᱵᱚᱛᱚᱨᱟᱜ ᱤᱭᱟᱹᱛᱮ ᱟᱹᱰᱤ ᱩᱛᱟᱹᱨ ᱦᱚᱲ ᱫᱚ ᱟᱨᱦᱚᱸ ᱵᱟᱹᱲᱛᱤ ᱠᱚ ᱵᱚᱛᱚᱨ ᱦᱚᱪᱚ ᱵᱚᱱᱟ᱾ ᱟᱨ ᱵᱚᱛᱚᱨ ᱦᱚᱪᱚ ᱠᱟᱛᱮ ᱟᱭᱢᱟ ᱨᱚᱠᱚᱢᱟᱜ ᱡᱤᱱᱤᱥ ᱟᱵᱚ ᱛᱟᱞᱟ ᱨᱮᱠᱚ ᱟᱹᱜᱩᱭᱮᱫᱟ᱾ ᱡᱩᱫᱤ ᱵᱚᱱ ᱧᱮᱞ ᱞᱮᱠᱷᱟᱡ, ᱡᱚᱛᱚ ᱦᱚᱲ ᱜᱮ ᱜᱩᱡᱩᱜ ᱫᱚᱵᱚᱱ ᱵᱚᱛᱚᱨᱟᱜ ᱤᱭᱟᱹᱛᱮ ᱟᱹᱰᱤ ᱩᱛᱟᱹᱨ ᱱᱚᱝᱠᱟᱱ ᱦᱚᱲ ᱢᱮᱱᱟᱜ ᱠᱚᱣᱟ, ᱜᱩᱡᱩᱜ ᱨᱮᱱᱟᱝ ᱵᱚᱛᱚᱨ ᱟᱵᱚ ᱴᱷᱮᱱ ᱠᱚ ᱟᱹᱜᱩᱭᱟ ᱟᱨ ᱱᱚᱝᱠᱟ ᱠᱟᱛᱮ ᱟᱵᱚ ᱴᱷᱮᱱ ᱠᱷᱚᱱ ᱯᱚᱭᱥᱟ ᱴᱟᱠᱟ ᱞᱩᱴᱩᱡ ᱨᱮᱱᱟᱜ ᱠᱚ ᱠᱩᱨᱩᱢᱩᱴᱩᱭᱟ᱾ ᱠᱳᱨᱳᱱᱟ ᱵᱷᱟᱭᱨᱟᱥ ᱫᱚ ᱥᱟᱹᱨᱤ ᱜᱮᱭᱟ, ᱦᱮᱸ, ᱢᱮᱱᱟᱭ ᱜᱮᱭᱟ᱾ ᱢᱮᱱᱠᱷᱟᱱ ᱱᱤᱛᱚᱜ ᱠᱳᱨᱳᱱᱟ ᱵᱷᱟᱭᱨᱟᱥ ᱱᱤᱭᱟᱹᱛᱮ ᱟᱭᱢᱟ ᱨᱚᱠᱚᱢᱟᱜ ᱱᱚᱝᱠᱟ ᱵᱮᱣᱥᱟᱭ ᱪᱟᱞᱟᱜ ᱠᱟᱱᱟ, ᱵᱤᱡᱽᱱᱮᱥ ᱪᱟᱞᱟᱜ ᱠᱟᱱᱟ, ᱚᱠᱟ ᱨᱮᱵᱚᱱ ᱧᱮᱞ ᱫᱟᱲᱮᱭᱟᱜᱼᱟ ᱡᱮ ᱦᱚᱲ ᱫᱚᱠᱚ ᱵᱚᱛᱚᱨ ᱦᱚᱪᱚᱜ ᱠᱟᱱᱟ ᱠᱚ, ᱮᱲᱮ ᱦᱚᱪᱚᱜ ᱠᱟᱱᱟ ᱠᱚ, ᱞᱩᱴᱩᱡ ᱦᱚᱪᱚᱜ ᱠᱟᱱᱟ᱾ ᱥᱩᱨ ᱫᱤᱱ ᱜᱮ ᱯᱟᱧᱡᱟᱵᱽ ᱨᱮᱱᱟᱝ ᱠᱟᱹᱦᱱᱤᱧ ᱟᱸᱡᱚᱢ ᱠᱮᱫᱟ᱾ ᱡᱟᱦᱟᱸᱭ ᱜᱮᱠᱚ ᱪᱟᱞᱟᱜ ᱚᱱᱟ ᱦᱚᱥᱯᱤᱴᱟᱞ ᱨᱮ, ᱡᱚᱛᱚ ᱦᱚᱲ ᱜᱮ ᱠᱳᱨᱳᱱᱟ ᱯᱚᱡᱤᱴᱤᱵᱷ, ᱡᱚᱛᱚ ᱦᱚᱲ ᱜᱮ ᱠᱳᱨᱳᱱᱟ ᱯᱚᱡᱤᱴᱤᱵᱷ᱾ ᱛᱚᱵᱮ ᱠᱚ ᱵᱚᱛᱚᱨ ᱮᱱᱟ ᱟᱨ ᱵᱚᱛᱚᱨ ᱠᱟᱛᱮ ᱠᱚ ᱢᱮᱱ ᱮᱫᱟ, "ᱩᱦᱩᱸ, ᱡᱟᱹᱨᱩᱲ ᱡᱟᱦᱟᱱᱟᱜ ᱵᱟ ᱡᱟᱦᱟᱱᱟᱜ ᱱᱚᱰᱮ ᱜᱷᱚᱴᱟᱞᱟ ᱢᱮᱱᱟᱜᱼᱟ᱾" ᱮᱴᱟᱜ ᱡᱟᱭᱜᱟ ᱨᱮᱠᱚ ᱡᱟᱸᱪ ᱦᱚᱪᱚᱭᱮᱱᱟ, ᱡᱟᱸᱪ ᱦᱚᱪᱚᱭᱮᱱ ᱢᱟ ᱮᱴᱟᱜ ᱡᱟᱭᱜᱟ ᱨᱮᱢᱟ ᱡᱟᱦᱟᱱ ᱠᱳᱨᱳᱱᱟ ᱵᱷᱟᱭᱨᱟᱥ ᱜᱮ ᱵᱟᱹᱱᱩᱜ᱾ ᱪᱮᱫ ᱠᱚ ᱪᱮᱠᱟᱭᱮᱫ ᱛᱟᱦᱮᱸ ᱠᱟᱱᱟ ᱱᱚᱣᱟ ᱦᱚᱥᱯᱤᱴᱟᱞ ᱨᱮᱱ ᱱᱩᱠᱩ ᱚᱫᱷᱤᱠᱟᱨᱤ ᱠᱚᱫᱚ, ᱰᱚᱠᱴᱚᱨ ᱠᱚ, ᱱᱟᱨᱥ ᱠᱚ, ᱚᱦᱚᱧ ᱢᱮᱱ ᱠᱮᱭᱟ ᱚᱠᱚᱭ ᱠᱚ ᱚᱱᱟᱨᱮ ᱥᱟᱢᱤᱞ ᱠᱚ ᱛᱟᱦᱮᱸ ᱠᱟᱱᱟ, ᱩᱱᱠᱩ ᱫᱚ ᱪᱮᱫ ᱠᱚ ᱪᱮᱠᱟᱭᱮᱫᱟ? ᱡᱟᱦᱟᱸᱭ ᱜᱮ ᱱᱟᱥᱮᱭᱟᱜ ᱨᱩᱣᱟᱹ ᱠᱟᱛᱮ ᱠᱚ ᱦᱤᱡᱩᱜ, "ᱩᱦᱩᱸ, ᱟᱢ ᱫᱚ ᱠᱳᱨᱳᱱᱟ ᱵᱷᱟᱭᱨᱟᱥ ᱢᱮᱱᱟᱜ ᱛᱟᱢᱟ᱾" ᱟᱨ ᱠᱳᱨᱳᱱᱟ ᱵᱷᱟᱭᱨᱟᱥ ᱱᱤᱛᱚᱜ ᱢᱟ ᱧᱩᱛᱩᱢ ᱟᱸᱡᱚᱢ ᱞᱮᱠᱷᱟᱱ ᱜᱮ ᱦᱚᱲ ᱢᱟ ᱮᱭᱥᱮ ᱛᱮᱜᱮ ᱩᱱᱤ ᱢᱟ ᱟᱨᱦᱚᱸᱭ ᱨᱩᱣᱟᱹᱜ᱾ ᱟᱨ ᱱᱚᱝᱠᱟᱛᱮ ᱵᱚᱛᱚᱨ ᱦᱚᱪᱚ ᱠᱟᱛᱮ ᱩᱱᱠᱩ ᱫᱚ ᱪᱮᱫ ᱠᱚ ᱪᱮᱠᱟᱭᱮᱫ ᱛᱟᱦᱮᱸ ᱠᱟᱱᱟ? ᱩᱱᱠᱩ ᱫᱚ ᱯᱚᱭᱥᱟ ᱠᱚ ᱞᱩᱴᱩᱡᱮᱫ ᱠᱚ ᱛᱟᱦᱮᱸ ᱠᱟᱱᱟ᱾ ᱟᱨ ᱱᱚᱣᱟ ᱡᱤᱱᱤᱥ ᱵᱚᱱ ᱵᱟᱰᱟᱭ ᱜᱮᱭᱟ, ᱜᱚᱴᱟ ᱫᱷᱟᱹᱨᱛᱤ ᱨᱮ ᱱᱤᱛᱚᱜ ᱱᱚᱝᱠᱟᱱ ᱡᱤᱱᱤᱥ ᱦᱮᱡ ᱟᱠᱟᱱᱟ, ᱦᱟᱱᱟ ᱛᱮ ᱵᱚᱛᱚᱨ ᱦᱚᱪᱚ ᱢᱮᱭᱟ, ᱱᱟᱣᱟ ᱛᱮ ᱵᱚᱛᱚᱨ ᱦᱚᱪᱚ ᱢᱮᱭᱟ, ᱜᱩᱡᱩᱜ ᱨᱮᱭᱟᱜ ᱵᱚᱛᱚᱨ᱾ ᱟᱨ ᱢᱩᱪᱟᱹᱫ ᱨᱮ ᱪᱮᱫ ᱮ ᱠᱩᱨᱩᱢᱩᱴᱩᱭᱟ? ᱟᱢ ᱴᱷᱮᱱ ᱚᱠᱟ ᱯᱚᱭᱥᱟ ᱴᱟᱠᱟ ᱢᱮᱱᱟᱜ, ᱚᱱᱟ ᱡᱮᱢᱚᱱ ᱟᱢ ᱴᱷᱮᱱ ᱠᱷᱚᱱᱮ ᱞᱩᱴᱩᱡ ᱫᱟᱲᱮᱭᱟᱜᱼᱟ᱾ ᱮᱠᱮᱱ ᱰᱟᱠᱛᱚᱨ ᱠᱚᱨᱮᱱᱟᱜ ᱥᱮ ᱢᱮᱰᱤᱠᱮᱞ ᱨᱮᱱᱟᱜ ᱜᱮ ᱫᱚ ᱵᱟᱹᱧ ᱜᱟᱞᱢᱟᱨᱟᱜ ᱠᱟᱱᱟ᱾ ᱡᱩᱫᱤ ᱵᱚᱱ ᱧᱮᱞ ᱞᱮᱠᱷᱟᱱ ᱟᱹᱰᱤ ᱩᱛᱟᱹᱨ ᱱᱚᱝᱠᱟᱱ ᱵᱟᱵᱟ ᱠᱚ ᱢᱮᱱᱟᱜ ᱠᱚᱣᱟ, ᱡᱟᱦᱟᱸᱭ ᱫᱚ ᱢᱮᱛᱟᱢᱟ, "ᱟᱢ ᱫᱚᱢ ᱜᱩᱡᱩᱜᱼᱟ, ᱱᱚᱣᱟ ᱜᱨᱚᱦ ᱞᱟᱜᱟᱣ ᱠᱟᱱᱟ ᱥᱮ ᱦᱟᱱᱟ ᱜᱨᱚᱦ ᱞᱟᱜᱟᱣ ᱠᱟᱱᱟ, ᱟᱢ ᱫᱚ ᱢᱤᱫ ᱫᱤᱱ ᱦᱤᱞᱳᱜ ᱡᱟᱹᱨᱩᱲᱮᱢ ᱜᱩᱡᱩᱜᱼᱟ, ᱟᱢ ᱨᱮᱫᱚ ᱱᱚᱣᱟ ᱢᱩᱥᱠᱤᱞᱟᱜ ᱦᱤᱡᱩᱜᱼᱟ, ᱦᱟᱱᱟ ᱢᱩᱥᱠᱤᱞᱟᱜ ᱦᱤᱡᱩᱜᱼᱟ᱾" ᱟᱨ ᱤᱱᱟᱹ ᱛᱟᱭᱚᱢ ᱟᱭᱟᱜ ᱢᱤᱫᱴᱮᱡ ᱡᱟᱦᱟᱱᱟᱜ ᱜᱮ ᱯᱨᱚᱰᱟᱠᱴ ᱚᱱᱟ ᱟᱹᱠᱷᱨᱤᱧᱟ, ᱱᱚᱣᱟ ᱢᱩᱫᱟᱹᱢᱮᱢ ᱦᱚᱨᱚᱜ ᱞᱮᱠᱷᱟᱡ, ᱥᱮ ᱱᱚᱣᱟᱢ ᱱᱟᱝᱠᱟ ᱞᱮᱠᱷᱟᱡ, ᱥᱮ ᱱᱚᱣᱟᱢ ᱡᱟᱯ ᱞᱮᱠᱷᱟᱡ, ᱱᱚᱣᱟᱢ ᱱᱟᱝᱠᱟ ᱞᱮᱠᱷᱟᱡ ᱫᱚ ᱵᱟᱢ ᱜᱩᱡᱩᱜᱼᱟ᱾ ᱮᱠᱮᱱ ᱤᱱᱟᱹ ᱢᱚᱛᱚ ᱫᱚ ᱵᱟᱝ, ᱟᱭᱢᱟ ᱨᱚᱠᱚᱢᱟᱜ ᱯᱚᱞᱤᱥᱤ ᱱᱤᱛᱚᱜ ᱵᱟᱡᱟᱨ ᱨᱮ ᱧᱟᱢᱚᱜ ᱠᱟᱱᱟ᱾ ᱢᱤᱫᱴᱮᱡ ᱥᱤᱠᱩᱨᱤᱴᱤ, ᱟᱢ ᱥᱩᱨᱚᱠᱪᱷᱟ ᱮᱢᱟᱢ ᱞᱟᱹᱜᱤᱫ ᱯᱚᱞᱤᱥᱤ ᱠᱚ ᱟᱹᱠᱷᱨᱤᱧ ᱮᱫᱟ᱾ ᱟᱢ ᱯᱚᱭᱥᱟ ᱰᱚᱵᱚᱞᱚᱜ ᱛᱟᱢᱟ, ᱯᱮ ᱜᱩᱱᱟᱹᱜ ᱛᱟᱢᱟ, ᱱᱚᱝᱠᱟᱜᱼᱟ, ᱦᱟᱱᱠᱟᱜᱼᱟ᱾ ᱟᱨ ᱱᱚᱝᱠᱟ ᱞᱮᱠᱟᱛᱮ ᱟᱭᱢᱟ ᱫᱚᱢ ᱫᱚ ᱪᱮᱫ ᱠᱚ ᱪᱤᱠᱟᱹᱭᱮᱫᱟ? ᱟᱢᱟᱜ ᱚᱱᱟ ᱢᱮᱦᱱᱚᱛ ᱨᱮᱱᱟᱜ ᱚᱠᱟ ᱯᱚᱭᱥᱟ ᱟᱢ ᱴᱷᱮᱡ ᱠᱷᱚᱡ ᱠᱚ ᱡᱚᱢᱟ ᱦᱚᱪᱚᱭᱟ, ᱟᱨ ᱤᱱᱟᱹ ᱛᱟᱭᱚᱢ ᱫᱚᱠᱚ ᱚᱠᱟᱭᱮᱱ ᱪᱚ᱾ ᱤᱧ ᱵᱟᱵᱟᱣᱟᱜ ᱯᱚᱭᱥᱟ, ᱟᱹᱰᱤ ᱩᱛᱟᱹᱨ ᱯᱚᱭᱥᱟ ᱱᱚᱝᱠᱟ ᱦᱟᱱᱛᱮ ᱱᱟᱛᱮ ᱟᱫ ᱮᱱᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱛᱤᱦᱤᱧ ᱟᱭᱢᱟ ᱨᱚᱠᱚᱢᱟᱜ ᱵᱚᱛᱚᱨ ᱟᱹᱜᱩ ᱠᱟᱛᱮ ᱟᱵᱚ ᱫᱚ ᱯᱚᱭᱥᱟ ᱞᱩᱴᱩᱡ ᱵᱚᱱ ᱞᱟᱹᱜᱤᱫ ᱟᱹᱰᱤ ᱩᱛᱟᱹᱨ ᱢᱟᱱᱣᱟ ᱱᱚᱣᱟ ᱫᱷᱟᱹᱨᱛᱤ ᱨᱮ ᱢᱮᱱᱟᱜ ᱠᱚᱣᱟ᱾ ᱵᱟᱹᱧ ᱢᱮᱱᱫᱟ ᱡᱚᱛᱚ ᱢᱟᱱᱣᱟ ᱜᱮᱠᱚ ᱚᱱᱠᱟᱱ ᱜᱮᱫᱚ, ᱢᱮᱱᱠᱷᱟᱱ ᱟᱹᱰᱤ ᱩᱛᱟᱹᱨ ᱵᱟᱹᱲᱛᱤ ᱢᱟᱱᱣᱟ ᱱᱤᱛᱚᱜ ᱫᱚ ᱪᱮᱫ ᱞᱮᱠᱟᱛᱮ ᱟᱢᱮ ᱮᱲᱮ ᱫᱟᱲᱮᱭᱟᱢᱮ, ᱞᱩᱴᱩᱡ ᱫᱟᱲᱮᱭᱟᱢᱮ, ᱚᱱᱟ ᱨᱮᱱᱟᱝ ᱜᱮ ᱠᱩᱨᱩᱢᱩᱴᱩᱭᱮᱫᱟ᱾ ᱟᱨ ᱟᱵᱚ ᱦᱚᱸ ᱜᱩᱡᱩᱜ ᱨᱮᱱᱟᱝ ᱵᱚᱛᱚᱨ ᱠᱟᱨᱚᱱ ᱛᱮ ᱟᱫᱚ ᱜᱩᱡᱩᱜ ᱠᱷᱚᱱ ᱵᱟᱧᱪᱟᱣ ᱞᱟᱹᱜᱤᱫ ᱦᱟᱸᱰᱮ ᱯᱚᱭᱥᱟᱢ ᱠᱷᱚᱨᱪᱟᱭᱟ, ᱱᱟᱸᱰᱮ ᱯᱚᱭᱥᱟᱢ ᱠᱷᱚᱨᱪᱟᱭᱟ, ᱱᱩᱭ ᱯᱚᱭᱥᱟᱢ ᱮᱢᱟᱭᱟ, ᱦᱟᱹᱱᱤ ᱯᱚᱭᱥᱟᱢ ᱮᱢᱟᱭᱟ, ᱥᱩᱨᱚᱠᱪᱷᱟ ᱧᱟᱢ ᱞᱟᱹᱜᱤᱫ ᱱᱟᱹᱭ ᱱᱟᱣᱟᱴᱟᱜ ᱯᱚᱞᱤᱥᱤ, ᱦᱟᱱᱟᱴᱟᱜ ᱯᱚᱞᱤᱥᱤ᱾ ᱱᱚᱣᱟ ᱡᱚᱛᱚ ᱠᱚ ᱡᱤᱱᱤᱥ ᱴᱷᱤᱠ ᱜᱮᱭᱟ, ᱢᱮᱱᱠᱷᱟᱱ ᱚᱱᱟ ᱛᱟᱭᱚᱢ ᱨᱮ ᱚᱠᱟ ᱡᱤᱱᱤᱥ ᱪᱟᱞᱟᱜ ᱠᱟᱱ, ᱚᱠᱟ ᱵᱚᱱ ᱱᱤᱛᱚᱜ ᱵᱚᱱ ᱧᱮᱞᱮᱫ, ᱢᱤᱫᱴᱮᱱ ᱢᱮᱱ ᱞᱮᱠᱷᱟᱱ ᱯᱚᱭᱥᱟ ᱠᱟᱢᱟᱣ ᱨᱮᱱᱟᱜ ᱢᱤᱫᱴᱮᱱ ᱡᱟᱹᱨᱤᱭᱟ ᱵᱮᱱᱟᱣ ᱠᱟᱱᱟ᱾ ᱚᱱᱟ ᱛᱮᱜᱮ ᱱᱚᱰᱮᱧ ᱢᱮᱱ ᱠᱟᱫᱟ, ᱜᱩᱡᱩᱜ ᱨᱮᱭᱟᱜ ᱵᱚᱛᱚᱨ ᱟᱨ ᱯᱚᱭᱥᱟ ᱨᱮᱭᱟᱜ ᱠᱷᱮᱞ, ᱜᱩᱡᱩᱜ ᱨᱮᱭᱟᱜ ᱵᱚᱛᱚᱨ ᱟᱨ ᱯᱚᱭᱥᱟ ᱨᱮᱱᱟᱜ ᱠᱷᱮᱞ ᱟᱹᱰᱤ ᱟᱭᱢᱟ ᱡᱟᱭᱜᱟ ᱨᱮ ᱪᱟᱞᱟᱜ ᱠᱟᱱᱟ᱾ ᱟᱨ ᱡᱩᱫᱤ ᱟᱢ ᱦᱚᱸᱢ ᱜᱩᱡᱩᱜ ᱛᱮᱢ ᱵᱚᱛᱚᱨᱚᱜ ᱠᱟᱱ ᱠᱷᱟᱡ, ᱟᱨ ᱛᱷᱚᱲᱟ ᱢᱤᱫ ᱫᱚᱢᱤᱧ ᱵᱚᱛᱚᱨ ᱦᱚᱪᱚ ᱞᱮᱢ ᱜᱮ, ᱛᱷᱚᱲᱟ ᱵᱟᱹᱲᱛᱤᱧ ᱵᱚᱛᱚᱨ ᱦᱚᱪᱚ ᱞᱮᱢ ᱜᱮ᱾ ᱮᱠᱮᱱ ᱢᱤᱫᱴᱮᱡ ᱫᱚ ᱵᱟᱝ, ᱵᱟᱨᱭᱟ ᱜᱩᱡᱩᱜ ᱢᱮᱱᱟᱜᱼᱟ᱾ ᱡᱩᱫᱤ ᱮᱠᱮᱱ ᱢᱤᱫᱴᱮᱡ ᱜᱩᱡᱩᱜ ᱛᱮᱢ ᱵᱚᱛᱚᱨᱚᱜ ᱠᱟᱱ ᱠᱷᱟᱱ, ᱱᱚᱣᱟ ᱟᱸᱡᱚᱢ ᱠᱟᱛᱮ ᱯᱟᱥᱮᱡ ᱟᱨᱦᱚᱸ ᱵᱟᱹᱲᱛᱤᱢ ᱵᱚᱛᱚᱨᱚᱜᱼᱟ, ᱵᱟᱨᱭᱟ ᱜᱩᱡᱩᱜ ᱢᱮᱱᱟᱜᱼᱟ᱾ ᱡᱩᱫᱤ ᱢᱤᱫᱴᱮᱱ ᱛᱟᱹᱨᱩᱵ ᱠᱚ ᱞᱟᱹᱭ ᱠᱮᱫᱮ ᱟᱨ ᱛᱟᱭᱚᱢ ᱛᱮᱢ ᱵᱟᱰᱟᱭ ᱠᱮᱫ ᱚᱸᱰᱮ ᱢᱟᱪᱚ ᱵᱟᱨᱭᱟ ᱛᱟᱹᱨᱩᱵ ᱢᱮᱱᱟᱜ ᱠᱤᱱ, ᱛᱚᱵᱮ ᱫᱚ ᱵᱚᱛᱚᱨ ᱫᱚ ᱮᱠᱫᱚᱢ ᱟᱨᱦᱚᱸ ᱰᱚᱵᱚᱞᱚᱜ ᱛᱟᱢᱟ᱾ ᱟᱫᱚ ᱵᱚᱛᱚᱨ ᱛᱷᱚᱲᱟᱧ ᱵᱟᱹᱲᱛᱤᱧ ᱵᱚᱛᱚᱨ ᱦᱚᱪᱚᱭᱮᱫ ᱵᱚᱱᱟ ᱡᱮ ᱮᱠᱮᱱ ᱢᱤᱫᱴᱮᱡ ᱜᱩᱡᱩᱜ ᱫᱚ ᱵᱟᱝ, ᱵᱟᱨᱭᱟ ᱜᱩᱡᱩᱜ ᱢᱮᱱᱟᱜᱼᱟ᱾ ᱟᱨ ᱱᱚᱣᱟ ᱫᱚ ᱥᱟᱹᱨᱤ ᱠᱟᱱ ᱜᱮᱭᱟ᱾ ᱮᱱᱛᱮ ᱥᱟᱥᱛᱚᱨ ᱨᱮᱱᱟᱝ ᱠᱟᱛᱷᱟ ᱨᱮ ᱫᱚᱥᱟᱨ ᱜᱩᱡᱩᱜ ᱨᱮᱱᱟᱝ ᱚᱞ ᱟᱠᱟᱱᱟ᱾ ᱦᱚᱲᱢᱚ ᱥᱮᱫ ᱞᱮᱠᱟᱛᱮ ᱢᱤᱫ ᱫᱤᱱ ᱦᱤᱞᱳᱜ ᱡᱚᱛᱚ ᱦᱚᱲ ᱜᱮᱵᱚᱱ ᱜᱩᱡᱩᱜᱼᱟ᱾ ᱚᱱᱮᱧ ᱢᱮᱱ ᱠᱮᱫ ᱞᱮᱠᱟ, ᱜᱩᱡᱩᱜ ᱫᱚ ᱠᱷᱟᱹᱴᱤ ᱜᱮᱭᱟ, ᱡᱚᱛᱚ ᱦᱚᱲ ᱜᱮᱵᱚᱱ ᱜᱩᱡᱩᱜᱼᱟ᱾ ᱪᱟᱦᱮ ᱠᱚᱢ ᱩᱢᱮᱨ ᱨᱮᱢ ᱜᱩᱡᱩᱜ, ᱪᱟᱦᱮ ᱵᱟᱹᱲᱛᱤ ᱩᱢᱮᱨ ᱨᱮᱢ ᱜᱩᱡᱩᱜ, ᱪᱟᱦᱮ ᱡᱩᱣᱟᱹᱱ ᱨᱮᱢ ᱜᱩᱡᱩᱜ, ᱪᱟᱦᱮ ᱦᱟᱲᱟᱢ ᱠᱟᱛᱮᱢ ᱜᱩᱡᱩᱜ, ᱜᱩᱡᱩᱜ ᱫᱚ ᱦᱩᱭᱩᱜ ᱜᱮᱭᱟ᱾ ᱱᱚᱣᱟ ᱢᱤᱫᱴᱮᱡ ᱜᱩᱡᱩᱜ ᱜᱮ ᱡᱚᱛᱚ, ᱟᱹᱰᱤ ᱟᱭᱢᱟ ᱦᱚᱲ ᱫᱚ ᱮᱠᱮᱱ ᱱᱚᱣᱟ ᱢᱤᱫᱴᱮᱱ ᱜᱩᱡᱩᱜ ᱵᱟᱵᱚᱫ ᱜᱮᱵᱚᱱ ᱵᱟᱰᱟᱭᱟ᱾ ᱢᱮᱱᱠᱷᱟᱱ ᱥᱟᱥᱛᱚᱨ ᱨᱮ ᱢᱮᱱᱮᱫ ᱠᱟᱱᱟ, ᱵᱟᱨᱭᱟ ᱜᱩᱡᱩᱜ ᱢᱮᱱᱟᱜᱼᱟ᱾ ᱫᱚᱥᱟᱨ ᱜᱩᱡᱩᱜ, ᱡᱚᱦᱚᱱ ᱥᱚᱫᱚᱨ ᱯᱩᱛᱷᱤ, ᱚᱱᱟ ᱨᱮᱱᱟᱝ 21 ᱦᱟᱹᱴᱤᱧ 8 ᱠᱟᱹᱞᱤ ᱨᱮ ᱱᱚᱣᱟᱭ ᱢᱮᱱᱫᱟ, ᱢᱮᱱᱠᱷᱟᱱ ᱵᱚᱛᱚᱨᱚᱜ ᱠᱚ, ᱵᱮᱯᱟᱹᱛᱭᱟᱹᱨ ᱠᱚ, ᱦᱤᱨᱠᱷᱟᱹᱣᱟᱠᱚ ᱠᱚ, ᱜᱚᱜᱚᱡ ᱠᱚ, ᱞᱚᱴᱜᱷᱩᱴᱤ ᱠᱚ, ᱡᱟᱹᱫᱩ ᱩᱫᱩᱜ ᱠᱚ, ᱵᱚᱸᱜᱟ ᱢᱩᱴᱷᱟᱹᱱ ᱥᱮᱣᱟ ᱠᱚ, ᱡᱚᱛᱚ ᱞᱮᱠᱟᱱ ᱮᱲᱮ ᱠᱚᱣᱟᱜ ᱢᱩᱪᱟᱹᱫ ᱫᱚᱥᱟ ᱫᱚ ᱥᱮᱸᱜᱮᱞ ᱟᱨ ᱜᱚᱱᱫᱷᱚᱠ ᱨᱮᱭᱟᱜ ᱫᱟᱹᱨᱭᱟᱹᱣ ᱜᱮ, ᱟᱨ ᱱᱚᱣᱟ ᱠᱟᱱ ᱜᱮᱭᱟ ᱫᱚᱥᱟᱨ ᱜᱩᱡᱩᱜ ᱫᱚ᱾ ᱱᱚᱣᱟ ᱠᱟᱱ ᱜᱮᱭᱟ ᱫᱚᱥᱟᱨ ᱜᱩᱡᱩᱜ ᱫᱚ᱾ ᱡᱚᱛᱚ ᱫᱷᱚᱨᱚᱢ ᱨᱮᱱ ᱦᱚᱲ ᱜᱮ ᱱᱚᱣᱟ ᱯᱟᱹᱛᱭᱟᱹᱣ ᱢᱮᱱᱟᱜ ᱛᱟᱵᱚᱱᱟ, ᱢᱤᱫ ᱫᱤᱱ ᱦᱤᱞᱳᱜ ᱵᱤᱪᱟᱹᱨ ᱦᱩᱭᱩᱜᱼᱟ ᱱᱟᱦᱟᱜ᱾ ᱡᱚᱛᱚ ᱫᱷᱚᱨᱚᱢ ᱦᱚᱲ ᱨᱮᱱ ᱜᱮ, ᱡᱮᱭᱥᱮ ᱢᱩᱥᱞᱤᱢ ᱦᱚᱸᱠᱚ ᱢᱮᱱᱟ, ᱠᱟᱭᱟᱢᱟᱛ ᱥᱚᱢᱚᱭ ᱦᱤᱡᱩᱜ ᱠᱟᱱᱟ, ᱠᱟᱭᱟᱢᱟᱛ ᱠᱟ ᱫᱤᱱ ᱟᱭᱮᱜᱟ, ᱠᱟᱭᱟᱢᱟᱛ ᱨᱮᱱᱟᱜ ᱚᱱᱟ ᱥᱚᱢᱚᱭ ᱦᱤᱡᱩᱜᱼᱟ, ᱢᱩᱪᱟᱹᱫ ᱵᱤᱪᱟᱹᱨ ᱥᱚᱢᱚᱭ ᱦᱩᱭᱩᱜᱼᱟ᱾ ᱟᱨ ᱦᱤᱱᱫᱩ ᱨᱮᱦᱚᱸ ᱱᱚᱝᱠᱟᱱᱟᱜ ᱯᱟᱹᱛᱭᱟᱹᱣ ᱢᱮᱱᱟᱜᱼᱟ ᱡᱮ ᱢᱤᱫᱴᱮᱱ ᱵᱤᱪᱟᱹᱨ ᱢᱮᱱᱟᱜᱼᱟ, ᱥᱮ ᱱᱚᱣᱟ ᱫᱷᱟᱹᱨᱛᱤ ᱨᱮ ᱡᱩᱫᱤ ᱢᱚᱡᱮᱢ ᱠᱟᱹᱢᱤ ᱠᱮᱫ, ᱛᱚᱵᱮ ᱫᱚᱥᱟᱨ ᱫᱚᱢ ᱫᱚ ᱢᱚᱡᱮᱢ ᱡᱟᱱᱟᱢᱚᱜᱼᱟ, ᱥᱮ ᱪᱮᱫ ᱞᱮᱠᱟ ᱚᱱᱠᱟ ᱠᱚ ᱢᱮᱱᱟ᱾ ᱢᱮᱱᱠᱷᱟᱱ ᱥᱟᱥᱛᱚᱨ ᱨᱮᱱᱟᱜ ᱠᱟᱛᱷᱟ ᱨᱮ ᱱᱚᱣᱟᱭ ᱢᱮᱱ ᱮᱫᱟ ᱡᱮ ᱫᱚᱥᱟᱨ ᱜᱩᱡᱩᱜ ᱢᱟᱱᱣᱟ ᱡᱟᱦᱟᱸᱭᱮ ᱠᱟᱹᱭ ᱟᱠᱟᱫ ᱟᱨ ᱩᱱᱤ ᱫᱚ ᱩᱱᱤᱭᱟᱜ ᱠᱟᱹᱭ ᱵᱟᱝ ᱤᱠᱟᱹᱣ ᱟᱠᱟᱱ, ᱩᱱᱤ ᱫᱚ ᱚᱱᱟ ᱡᱟᱭᱡᱩᱜᱽ ᱫᱷᱟᱹᱵᱤᱡ ᱞᱟᱹᱜᱤᱫ ᱚᱱᱟ ᱱᱚᱨᱚᱠ ᱥᱮᱸᱜᱮᱞ ᱨᱮ ᱪᱟᱞᱟᱜᱼᱟ᱾ ᱟᱨ ᱚᱱᱮ ᱚᱱᱟ ᱫᱚ ᱫᱚᱥᱟᱨ ᱜᱩᱡᱩᱜ ᱢᱮᱱ ᱠᱟᱛᱮ ᱥᱟᱥᱛᱚᱨ ᱨᱮ ᱢᱮᱱ ᱮᱫᱟ᱾ ᱵᱟᱨᱭᱟ ᱜᱩᱡᱩᱜ ᱢᱮᱱᱟᱜᱼᱟ, ᱵᱟᱨᱭᱟ ᱜᱩᱡᱩᱜ ᱢᱮᱱᱟᱜᱼᱟ᱾ ᱡᱟᱦᱟᱸᱭ ᱢᱤᱫ ᱫᱚᱢᱮ ᱡᱟᱱᱟᱢᱚᱜ, ᱡᱟᱦᱟᱸᱭ ᱢᱤᱫ ᱫᱚᱢᱮ ᱡᱟᱱᱟᱢᱚᱜ, ᱩᱱᱤ ᱫᱚ ᱵᱟᱨ ᱫᱚᱢᱮ ᱜᱩᱡᱩᱜᱼᱟ, ᱟᱨ ᱡᱟᱦᱟᱸᱭ ᱵᱟᱨ ᱫᱚᱢᱮ ᱡᱟᱱᱟᱢᱚᱜ, ᱩᱱᱤ ᱫᱚ ᱢᱤᱫ ᱫᱚᱢᱮ ᱜᱩᱡᱩᱜᱼᱟ᱾ ᱱᱚᱰᱮ ᱢᱤᱫᱴᱮᱱ ᱟᱹᱰᱤ ᱛᱮᱫ ᱟᱹᱰᱤ ᱦᱟᱦᱟᱲᱟ ᱢᱤᱫᱴᱮᱱ ᱥᱴᱮᱴᱢᱮᱱᱴ ᱤᱧ ᱮᱢᱮᱫ ᱛᱟᱵᱚᱱᱟ᱾ ᱡᱟᱦᱟᱸᱭ ᱦᱚᱲ ᱢᱤᱫ ᱫᱚᱢᱮ ᱡᱟᱱᱟᱢᱚᱜ, ᱩᱱᱤ ᱫᱚ ᱵᱟᱨ ᱫᱚᱢᱮ ᱜᱩᱡᱩᱜᱼᱟ, ᱟᱨ ᱡᱟᱦᱟᱸᱭ ᱵᱟᱨ ᱫᱚᱢᱮ ᱡᱟᱱᱟᱢᱚᱜ, ᱩᱱᱤ ᱫᱚ ᱢᱤᱫ ᱫᱚᱢ ᱜᱮ ᱜᱩᱡᱩᱜᱼᱟ᱾ ᱜᱩᱡᱩᱜ ᱨᱮᱱᱟᱝ ᱵᱚᱱ ᱜᱟᱞᱢᱟᱨᱟᱜ ᱠᱟᱱᱟ᱾ ᱜᱩᱡᱩᱜ ᱫᱚ ᱠᱷᱟᱹᱴᱤ ᱜᱮᱭᱟ᱾ ᱠᱳᱨᱳᱱᱟ ᱵᱷᱟᱭᱨᱟᱥ ᱛᱮ ᱡᱚᱛᱚ ᱦᱚᱲ ᱵᱚᱱ ᱵᱚᱛᱚᱨ ᱟᱠᱟᱱᱟ᱾ ᱜᱩᱡᱩᱜ ᱫᱚ ᱠᱷᱟᱹᱴᱤ ᱜᱮᱭᱟ᱾ ᱟᱨ ᱜᱩᱡᱩᱜ ᱨᱮᱭᱟᱜ ᱵᱚᱛᱚᱨ ᱟᱹᱜᱩ ᱠᱟᱛᱮ ᱟᱭᱢᱟ ᱨᱚᱠᱚᱢ ᱛᱮ, ᱟᱭᱢᱟ ᱫᱚᱢ ᱫᱚ ᱯᱚᱭᱥᱟ ᱵᱚᱱ ᱞᱩᱴᱩᱡ ᱦᱚᱪᱚᱜ ᱠᱟᱱᱟ, ᱟᱨ ᱪᱮᱫ ᱠᱚᱪᱚ ᱵᱚᱱ ᱞᱩᱴᱩᱡ ᱦᱚᱪᱚᱜ ᱠᱟᱱᱟ᱾ ᱟᱨ ᱱᱚᱰᱮᱧ ᱢᱮᱱᱫᱟ, ᱮᱠᱮᱱ ᱢᱤᱫᱴᱮᱱ ᱜᱩᱡᱩᱜ ᱫᱚ ᱵᱟᱝ, ᱵᱟᱨᱭᱟ ᱜᱩᱡᱩᱜ ᱢᱮᱱᱟᱜᱼᱟ᱾ ᱥᱟᱥᱛᱚᱨ ᱨᱮ ᱢᱮᱱᱫᱟ ᱵᱟᱨᱭᱟ ᱜᱩᱡᱩᱜ ᱢᱮᱱᱟᱜᱼᱟ᱾ ᱢᱤᱫᱴᱮᱡ ᱢᱟ ᱦᱚᱲᱢᱚ ᱥᱮᱫ ᱞᱮᱠᱟᱛᱮ ᱵᱚᱱ ᱜᱩᱡᱩᱜ, ᱟᱨ ᱢᱤᱫᱴᱮᱱ ᱫᱚ ᱡᱤᱣ ᱥᱮᱫ ᱞᱮᱠᱟᱛᱮ ᱜᱩᱡᱩᱜ᱾ ᱛᱤᱨᱮ ᱢᱤᱫᱴᱮᱱ ᱦᱚᱲ ᱡᱟᱦᱟᱸᱭᱟᱜ ᱠᱟᱹᱭ ᱵᱟᱝ ᱤᱠᱟᱹᱣ ᱟᱠᱟᱱ, ᱩᱱᱤ ᱫᱚ ᱚᱱᱟ ᱱᱚᱨᱚᱠ ᱥᱮᱸᱜᱮᱞ ᱨᱮᱭ ᱠᱷᱟᱫᱽᱞᱮᱜᱼᱟ ᱪᱚ, ᱚᱱᱟ ᱫᱚ ᱫᱚᱥᱟᱨ ᱜᱩᱡᱩᱜ ᱠᱟᱱᱟ᱾ ᱟᱨ ᱡᱟᱦᱟᱸᱭ ᱢᱤᱫ ᱫᱚᱢᱮ ᱡᱟᱱᱟᱢ ᱟᱠᱟᱱ, ᱩᱱᱤ ᱫᱚ ᱵᱟᱨ ᱫᱚᱢᱮ ᱜᱩᱡᱩᱜᱼᱟ᱾ ᱟᱨ ᱢᱮᱱᱠᱷᱟᱱ ᱡᱟᱦᱟᱸᱭ ᱵᱟᱨ ᱫᱚᱢᱮ ᱡᱟᱱᱟᱢ ᱟᱠᱟᱱ, ᱩᱱᱤ ᱫᱚ ᱮᱠᱮᱱ ᱢᱤᱫ ᱫᱚᱢ ᱜᱮ ᱜᱩᱡᱩᱜᱼᱟ᱾ ᱟᱫᱚ ᱫᱮᱲᱟ ᱱᱚᱣᱟ ᱵᱷᱮᱫ ᱠᱟᱛᱷᱟ ᱛᱷᱚᱲᱟ ᱵᱚᱱ ᱵᱩᱡᱽ ᱞᱟᱹᱜᱤᱫ ᱪᱮᱫ ᱢᱮᱢᱮᱱ ᱥᱟᱱᱟᱭᱮᱫᱤᱧ ᱠᱟᱱᱟ᱾ ᱵᱟᱨᱭᱟ ᱡᱚᱱᱚᱢ, ᱮᱠᱮᱱ ᱢᱤᱫᱴᱮᱱ ᱡᱚᱱᱚᱢ ᱜᱮ ᱯᱟᱥᱮᱡ ᱟᱵᱚ ᱫᱚᱵᱚᱱ ᱵᱟᱰᱟᱭᱟ, ᱢᱮᱱᱠᱷᱟᱱ ᱥᱟᱥᱛᱚᱨ ᱨᱮ ᱢᱮᱱᱫᱟ ᱵᱟᱨᱭᱟ ᱡᱚᱱᱚᱢ ᱢᱮᱱᱟᱜᱼᱟ᱾ ᱫᱚᱥᱟᱨᱟᱜ ᱡᱚᱱᱚᱢ ᱫᱚ ᱪᱮᱫ ᱠᱟᱱᱟ? ᱱᱚᱰᱮ ᱡᱚᱦᱚᱱᱮ ᱚᱞ ᱟᱠᱟᱫ ᱵᱷᱟᱜᱮ ᱥᱚᱢᱵᱟᱫ ᱛᱮᱥᱟᱨ ᱦᱟᱹᱴᱤᱧ ᱨᱮᱱᱟᱝ ᱛᱮᱥᱟᱨ ᱠᱟᱹᱞᱤ ᱠᱷᱚᱱ ᱵᱚᱱ ᱧᱮᱞ ᱞᱮᱠᱷᱟᱡ, ᱱᱚᱰᱮ ᱯᱨᱚᱵᱷᱩ ᱡᱤᱥᱩ ᱢᱟᱹᱥᱤ ᱟᱨ ᱱᱤᱠᱳᱫᱤᱢᱩᱥ ᱛᱟᱞᱟᱨᱮ ᱢᱤᱫᱴᱮᱡ ᱜᱟᱞᱢᱟᱨᱟᱣ ᱨᱮᱱᱟᱝ ᱵᱚᱱ ᱧᱮᱞᱮᱫ ᱠᱟᱱᱟ᱾ ᱱᱤᱠᱳᱫᱤᱢᱩᱥ ᱫᱚ ᱢᱤᱫᱴᱮᱡ ᱥᱟᱥᱛᱚᱨ ᱵᱟᱰᱟᱭ ᱦᱚᱲᱮ ᱛᱟᱦᱮᱸ ᱠᱟᱱᱟ, ᱟᱨ ᱯᱨᱚᱵᱷᱩ ᱡᱤᱥᱩ ᱢᱟᱹᱥᱤ ᱴᱷᱮᱡ ᱟᱹᱭᱩᱵ ᱦᱮᱡ ᱠᱟᱛᱮ ᱩᱱᱤ ᱥᱚᱸᱜᱮ ᱮ ᱜᱟᱞᱢᱟᱨᱟᱜ ᱠᱟᱱᱟ᱾ ᱟᱨ ᱜᱟᱞᱢᱟᱨᱟᱣ ᱜᱟᱞᱢᱟᱨᱟᱣ ᱛᱮ ᱯᱨᱚᱵᱷᱩ ᱡᱤᱥᱩ ᱢᱟᱹᱥᱤ ᱱᱚᱜᱼᱚᱭ ᱱᱚᱣᱟ ᱠᱟᱛᱷᱟ ᱱᱤᱠᱳᱫᱤᱢᱩᱥᱮ ᱢᱮᱛᱟ ᱫᱮᱭᱟ᱾ ᱩᱱᱤ ᱢᱮᱛᱟᱭ ᱠᱟᱱᱟ, ᱡᱤᱥᱩ ᱫᱚ ᱱᱤᱠᱳᱫᱤᱢᱩᱥᱮ ᱢᱮᱛᱟ ᱫᱮᱭᱟ, "ᱥᱟᱹᱨᱤᱜᱤᱧ ᱢᱮᱛᱟᱢ ᱠᱟᱱᱟ, ᱥᱟᱹᱨᱤᱜᱤᱧ ᱢᱮᱛᱟᱢ ᱠᱟᱱᱟ᱾" ᱟᱨ ᱪᱟᱞᱟᱣᱮᱱ ᱫᱤᱱ ᱠᱚᱨᱮᱧ ᱢᱮᱱ ᱟᱠᱟᱫ, ᱡᱟᱦᱟᱸ ᱛᱤᱨᱮᱜᱮ ᱯᱨᱚᱵᱷᱩ ᱡᱤᱥᱩ ᱫᱚ ᱪᱟᱦᱮ ᱢᱮᱱ ᱠᱮᱫ, "ᱥᱟᱹᱨᱤᱜᱤᱧ ᱢᱮᱛᱟᱢ ᱠᱟᱱᱟ", ᱥᱮ ᱢᱮᱱ, "ᱥᱟᱹᱨᱤ ᱥᱟᱹᱨᱤᱜᱤᱧ ᱢᱮᱛᱟᱢ ᱠᱟᱱᱟ", ᱛᱟᱨ ᱢᱟᱱᱮ ᱯᱨᱚᱵᱷᱩ ᱡᱤᱥᱩ ᱢᱟᱹᱥᱤ ᱢᱤᱫᱴᱮᱡ ᱟᱹᱰᱤ ᱛᱮᱫ ᱟᱹᱰᱤ ᱫᱟᱢᱟᱱᱟᱜ ᱡᱤᱱᱤᱥ ᱚᱸᱰᱮ ᱨᱚᱲ ᱞᱟᱹᱜᱤᱫ᱾ ᱱᱚᱰᱮ ᱢᱮᱛᱟᱜ ᱠᱟᱱᱟ, "ᱥᱟᱹᱨᱤᱜᱤᱧ ᱢᱮᱛᱟᱢ ᱠᱟᱱᱟ, ᱡᱟᱦᱟᱸᱭ ᱦᱚᱲ ᱫᱚᱥᱟᱨ ᱠᱟᱨᱛᱮ ᱵᱟᱭ ᱡᱟᱱᱟᱢ ᱞᱮᱱᱠᱷᱟᱱ ᱤᱥᱚᱨᱟᱜ ᱨᱟᱡᱽ ᱫᱚ ᱚᱦᱚᱭ ᱧᱮᱞ ᱫᱟᱲᱮ ᱞᱮᱭᱟ᱾" ᱤᱥᱚᱨᱟᱜ ᱨᱟᱡᱽ, ᱥᱮᱨᱢᱟ ᱨᱟᱡᱽ ᱫᱚ ᱚᱦᱚᱭ ᱧᱮᱞ ᱫᱟᱲᱮ ᱞᱮᱭᱟ᱾ ᱡᱟᱦᱟᱸᱭ ᱫᱚᱥᱟᱨ ᱠᱟᱨᱛᱮ ᱵᱟᱭ ᱡᱟᱱᱟᱢ ᱟᱠᱟᱱ, ᱩᱱᱤ ᱫᱚ ᱤᱥᱚᱨᱟᱜ ᱨᱟᱡᱽ ᱵᱟᱭ ᱧᱮᱞ ᱫᱟᱲᱮᱭᱟᱜᱼᱟ᱾ ᱟᱫᱚ ᱱᱤᱠᱳᱫᱤᱢᱩᱥ ᱫᱚᱭ ᱦᱟᱦᱟᱲᱟᱭᱮᱱᱟ᱾ ᱩᱱᱨᱮ ᱱᱤᱠᱳᱫᱤᱢᱩᱥ ᱫᱚ ᱩᱱᱤᱭᱮ ᱢᱮᱛᱟ ᱫᱮᱭᱟ, "ᱢᱟᱱᱣᱟ ᱫᱚ ᱦᱟᱲᱟᱢ ᱠᱟᱛᱮ ᱪᱤᱠᱟᱛᱮ ᱟᱨᱦᱚᱸᱭ ᱡᱟᱱᱟᱢ ᱫᱟᱲᱮᱭᱟᱜᱼᱟ? ᱫᱚᱥᱟᱨ ᱫᱷᱟᱣ ᱮᱸᱜᱟᱛᱟᱜ ᱠᱩᱠᱷᱤ ᱨᱮ ᱵᱚᱞᱚ ᱨᱩᱣᱟᱹᱲ ᱠᱟᱛᱮ ᱩᱱᱤ ᱫᱚ ᱪᱮᱫ ᱟᱨᱦᱚᱸᱭ ᱡᱟᱱᱟᱢ ᱫᱟᱲᱮᱭᱟᱜᱼᱟ?" ᱥᱟᱹᱨᱤᱜᱮ ᱛᱮᱦᱮᱧ ᱡᱩᱫᱤ ᱟᱹᱰᱤ ᱩᱛᱟᱹᱨ ᱦᱚᱲ ᱡᱩᱫᱤ ᱯᱟᱹᱦᱤᱞ ᱫᱚᱢ ᱯᱮ ᱟᱸᱡᱚᱢᱮᱫ ᱠᱷᱟᱡ ᱱᱚᱣᱟ ᱫᱚᱥᱟᱨ ᱡᱟᱱᱟᱢ ᱨᱮᱱᱟᱜ ᱠᱟᱛᱷᱟ, ᱟᱯᱮ ᱦᱚᱸ ᱯᱟᱥᱮᱡ ᱯᱮ ᱦᱟᱦᱟᱲᱟᱜ ᱠᱟᱱᱟ ᱟᱨ ᱯᱮ ᱢᱮᱱ ᱮᱫᱟ, "ᱢᱤᱫᱴᱮᱡ ᱢᱟᱱᱣᱟ ᱫᱚ ᱫᱚᱥᱟᱨ ᱫᱷᱟᱣ ᱫᱚ ᱪᱤᱠᱟᱛᱮᱭ ᱡᱟᱱᱟᱢ ᱫᱟᱲᱮᱭᱟᱜᱼᱟ?" ᱱᱚᱰᱮ ᱱᱤᱠᱳᱫᱤᱢᱩᱥ ᱦᱚᱸᱭ ᱦᱟᱦᱟᱲᱟᱭᱮᱱᱟ ᱟᱨ ᱯᱨᱚᱵᱷᱩ ᱡᱤᱥᱩ ᱢᱟᱹᱥᱤ ᱢᱮᱛᱟᱭ ᱠᱟᱱᱟ, ᱡᱮ ᱢᱤᱫᱴᱮᱱ ᱦᱚᱲ ᱦᱟᱲᱟᱢ ᱠᱟᱛᱮ ᱫᱚ ᱪᱤᱠᱟᱹᱛᱮ ᱫᱚᱥᱟᱨ ᱫᱟᱢ ᱫᱚᱭ ᱡᱟᱱᱟᱢᱚᱜᱼᱟ? ᱪᱤᱠᱟ ᱩᱱᱤ ᱫᱚ ᱟᱡ ᱜᱚᱜᱚᱣᱟᱜ ᱠᱩᱠᱷᱤ ᱨᱮ ᱟᱨ ᱢᱤᱫ ᱫᱚᱢᱮ ᱵᱚᱞᱚ ᱨᱩᱣᱟᱹᱲᱚᱜᱼᱟ ᱟᱨᱮ ᱡᱟᱱᱟᱢᱚᱜᱼᱟ? ᱟᱫᱚ ᱯᱨᱚᱵᱷᱩ ᱡᱤᱥᱩ ᱢᱟᱹᱥᱤ ᱞᱟᱦᱟ ᱥᱮᱫ ᱩᱱᱤ ᱚᱱᱟ ᱵᱷᱮᱫ ᱠᱟᱛᱷᱟᱭ ᱱᱚᱰᱮᱭ ᱞᱟᱹᱭᱟᱭ ᱠᱟᱱᱟ᱾ ᱡᱤᱥᱩᱭ ᱢᱮᱱ ᱠᱮᱫᱟ, "ᱥᱟᱹᱨᱤ ᱜᱤᱧ ᱢᱮᱛᱟᱢ ᱠᱟᱱᱟ, ᱫᱟᱜ ᱟᱨ ᱥᱚᱱᱚᱛ ᱡᱤᱣ ᱠᱷᱚᱱ ᱵᱟᱭ ᱡᱟᱱᱟᱢ ᱞᱮᱱᱠᱷᱟᱱ ᱚᱠᱚᱭ ᱦᱚᱸ ᱤᱥᱚᱨᱟᱜ ᱨᱟᱡᱽ ᱚᱦᱚᱭ ᱵᱚᱞᱚ ᱫᱟᱲᱮ ᱞᱮᱱᱟ᱾ ᱢᱟᱱᱣᱟ ᱠᱷᱚᱱ ᱡᱟᱱᱟᱢᱤᱡ ᱫᱚᱭ ᱢᱟᱱᱣᱟ ᱜᱮ, ᱟᱨ ᱡᱤᱣ ᱠᱷᱚᱱ ᱡᱟᱱᱟᱢᱤᱡ ᱫᱚ ᱡᱤᱣ ᱜᱮ᱾" ᱱᱚᱰᱮᱭ ᱢᱮᱱ ᱮᱫᱟ, ᱡᱟᱦᱟᱸᱭ ᱢᱟᱱᱣᱟ ᱠᱷᱚᱱ ᱮ ᱡᱟᱱᱟᱢ ᱟᱠᱟᱱ, ᱩᱱᱤ ᱫᱚᱭ ᱢᱟᱱᱣᱟ ᱠᱟᱱᱟ, ᱟᱨ ᱡᱟᱦᱟᱸᱭ ᱡᱤᱣ ᱠᱷᱚᱱ ᱮ ᱡᱟᱱᱟᱢ ᱟᱠᱟᱱ, ᱩᱱᱤ ᱫᱚᱭ ᱡᱤᱣ ᱠᱟᱱᱟ᱾ ᱢᱤᱫ ᱫᱤᱱ ᱦᱤᱞᱳᱜ ᱚᱠᱟ ᱤᱧ ᱫᱚ ᱜᱚᱣᱟᱜ ᱠᱩᱠᱷᱤ ᱠᱷᱚᱱ ᱤᱧ ᱡᱟᱱᱟᱢᱮᱱ, ᱩᱱ ᱦᱤᱞᱳᱜ ᱫᱚ ᱢᱤᱫᱴᱮᱡ ᱢᱟᱱᱣᱟᱣᱟᱜ ᱡᱚᱱᱚᱢ, ᱢᱟᱱᱣᱟ ᱨᱩᱯ ᱨᱮᱧ ᱡᱟᱱᱟᱢᱮᱱᱟ᱾ ᱢᱟᱱᱣᱟᱣᱟᱜ ᱡᱚᱱᱚᱢ ᱦᱩᱭᱱᱟ, ᱤᱧᱟᱹᱜ ᱡᱚᱱᱚᱢ ᱦᱩᱭᱱᱟ, ᱯᱟᱹᱦᱤᱞ ᱡᱚᱱᱚᱢ ᱦᱩᱭᱱᱟ, ᱱᱚᱣᱟ ᱫᱷᱟᱹᱨᱛᱤ ᱨᱮᱧ ᱦᱮᱡ ᱮᱱᱟ, ᱤᱧᱟᱹᱜ ᱦᱚᱲᱢᱚ ᱥᱮᱭᱟᱜ ᱡᱟᱱᱟᱢ᱾ ᱢᱮᱱᱠᱷᱟᱱ ᱡᱟᱦᱟᱸᱭ ᱡᱤᱣ ᱥᱮᱡ ᱛᱮ ᱡᱟᱱᱟᱢ, ᱡᱤᱣ ᱥᱮᱡ ᱛᱮ ᱡᱟᱱᱟᱢᱚᱜ ᱨᱮᱱᱟᱜ ᱢᱟᱱᱮ ᱫᱚ ᱪᱮᱫ ᱠᱟᱱᱟ? ᱢᱟᱱᱣᱟ ᱥᱮᱡ ᱛᱮᱧ ᱡᱟᱱᱟᱢ ᱞᱮᱱ ᱨᱮᱫᱚ ᱢᱤᱫᱴᱮᱡ ᱢᱟᱱᱣᱟ ᱜᱚ ᱵᱟᱵᱟ ᱨᱮᱱ ᱜᱤᱫᱽᱨᱟᱹᱧ ᱦᱩᱭᱱᱟ, ᱤᱧ ᱨᱮᱱ ᱜᱚ ᱵᱟᱵᱟ ᱨᱮᱱ ᱜᱤᱫᱽᱨᱟᱹᱧ ᱦᱩᱭᱱᱟ᱾ ᱡᱤᱣ ᱥᱮᱡ ᱛᱮ ᱡᱟᱱᱟᱢ ᱞᱮᱱ, ᱚᱠᱟ ᱦᱤᱞᱳᱜ ᱤᱧ ᱡᱟᱱᱟᱢᱚᱜ, ᱩᱱ ᱦᱤᱞᱳᱜ ᱫᱚ ᱤᱧ ᱫᱚ ᱤᱥᱥᱚᱨ ᱨᱮᱱ ᱜᱤᱫᱽᱨᱟᱹᱧ ᱦᱩᱭᱩᱜᱼᱟ᱾ ᱟᱨ ᱢᱤᱫᱴᱮᱱ ᱦᱚᱲ ᱤᱥᱥᱚᱨ ᱨᱮᱱ ᱜᱤᱫᱽᱨᱟᱹ ᱫᱚ ᱪᱤᱠᱟᱛᱮ ᱦᱩᱭᱩᱜ ᱠᱟᱱᱟ? ᱛᱤᱨᱮ ᱯᱨᱚᱵᱷᱩ ᱡᱤᱥᱩ ᱢᱟᱹᱥᱤ ᱨᱮ ᱤᱧ ᱯᱟᱹᱛᱭᱟᱹᱣ ᱮᱱᱟ, ᱥᱮ ᱢᱤᱫᱴᱮᱱ ᱦᱚᱲᱮ ᱯᱟᱹᱛᱭᱟᱹᱜ ᱠᱟᱱᱟ, ᱩᱱᱤ ᱫᱚ ᱤᱥᱥᱚᱨ ᱨᱮᱱ ᱜᱤᱫᱽᱨᱟᱹ ᱦᱩᱭᱩᱜ ᱨᱮᱱᱟᱜ ᱮᱠᱛᱤᱭᱟᱹᱨᱤ ᱧᱟᱢ ᱮᱫᱟ᱾ ᱮᱱᱛᱮ ᱩᱱᱤᱭᱟᱜ ᱠᱟᱹᱭ ᱫᱚ ᱤᱠᱟᱹᱜ ᱠᱟᱱᱟ, ᱟᱨ ᱩᱱᱤ ᱫᱚ ᱤᱥᱥᱚᱨ ᱨᱮᱱ ᱜᱤᱫᱽᱨᱟᱹ ᱦᱩᱭᱩᱜ ᱠᱟᱱᱟ᱾ ᱟᱨ ᱩᱱ ᱦᱤᱞᱳᱜ ᱜᱮ ᱩᱱᱤ ᱫᱚ ᱡᱤᱣ ᱥᱮᱡ ᱞᱮᱠᱟᱛᱮ ᱡᱟᱱᱟᱢᱚᱜ ᱠᱟᱱᱟ᱾ ᱛᱚᱵᱮ ᱱᱚᱰᱮ ᱵᱚᱱ ᱵᱟᱰᱟᱭ ᱫᱟᱲᱮᱭᱟᱜ ᱠᱟᱱᱟ, ᱦᱚᱲᱢᱚ ᱥᱮᱭᱟᱜ ᱡᱟᱱᱟᱢᱚᱜ, ᱚᱠᱟ ᱫᱚ ᱱᱚᱣᱟ ᱫᱷᱟᱹᱨᱛᱤ ᱨᱮ ᱜᱚᱣᱟᱜ ᱠᱩᱠᱷᱤ ᱠᱷᱚᱱ ᱵᱚᱱ ᱦᱮᱡ ᱟᱠᱟᱱ᱾ ᱟᱨ ᱫᱚᱥᱟᱨᱟᱜ ᱡᱟᱱᱟᱢ ᱫᱚ ᱩᱱ ᱦᱤᱞᱳᱜ ᱦᱩᱭᱩᱜ ᱠᱟᱱᱟ, ᱛᱤᱨᱮ ᱢᱤᱫᱴᱮᱱ ᱦᱚᱲ ᱫᱚ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱜ ᱠᱟᱱ, ᱩᱱᱤᱭᱟᱜ ᱠᱟᱹᱭ ᱤᱠᱟᱹᱜ ᱠᱟᱱ, ᱩᱱᱤᱭᱟᱜ ᱯᱟᱹᱛᱭᱟᱹᱣ ᱠᱟᱨᱚᱱ ᱛᱮ, ᱯᱨᱚᱵᱷᱩ ᱡᱤᱥᱩ ᱢᱟᱹᱥᱤᱭᱟᱜ ᱯᱟᱹᱛᱭᱟᱹᱣ ᱠᱟᱨᱚᱱ ᱛᱮ ᱛᱤᱨᱮ ᱩᱱᱤᱭᱟᱜ ᱠᱟᱹᱭ ᱤᱠᱟᱹᱜ ᱠᱟᱱᱟ, ᱛᱚᱵᱮ ᱩᱱᱤ ᱫᱚ ᱤᱥᱥᱚᱨ ᱨᱮᱱ ᱜᱤᱫᱽᱨᱟᱹᱭ ᱞᱮᱠᱷᱟᱜ ᱠᱟᱱᱟ᱾ ᱟᱨ ᱛᱤᱨᱮ ᱤᱥᱥᱚᱨ, ᱡᱟᱦᱟᱸᱭ ᱫᱚᱭ ᱡᱤᱣ ᱠᱟᱱᱟ, ᱩᱱᱤ ᱨᱮᱱ ᱜᱤᱫᱽᱨᱟᱹᱭ ᱞᱮᱠᱷᱟᱜ ᱠᱟᱱ, ᱩᱱ ᱦᱤᱞᱳᱜ ᱜᱮ ᱩᱱᱤᱭᱟᱜ ᱡᱟᱱᱟᱢ ᱫᱚ ᱡᱤᱣ ᱥᱮᱡ ᱞᱮᱠᱟᱛᱮ ᱦᱩᱭᱱᱟ᱾ ᱟᱨ ᱡᱟᱦᱟᱸᱭ ᱦᱚᱲ ᱮᱠᱮᱱ ᱢᱤᱫ ᱫᱷᱟᱣ ᱜᱮ ᱡᱟᱱᱟᱢ ᱟᱠᱟᱱ, ᱮᱠᱮᱱ ᱦᱚᱲᱢᱚ ᱥᱮᱡ ᱞᱮᱠᱟ ᱛᱮᱜᱮ ᱡᱟᱱᱟᱢ ᱟᱠᱟᱱ, ᱟᱨ ᱡᱤᱣ ᱥᱮᱡ ᱞᱮᱠᱟᱛᱮ ᱵᱟᱭ ᱡᱟᱱᱟᱢ ᱟᱠᱟᱱ, ᱩᱱᱤ ᱦᱚᱲ ᱫᱚ ᱦᱚᱲᱢᱚ ᱥᱮᱡ ᱛᱮᱭᱟᱜ ᱜᱩᱡᱩᱜ ᱢᱟᱭ ᱜᱩᱡᱩᱜ ᱜᱮ, ᱚᱱᱟ ᱥᱟᱶ ᱥᱟᱶᱛᱮ ᱡᱤᱣ ᱥᱮᱫ ᱞᱮᱠᱟᱛᱮ ᱵᱟᱭ ᱡᱟᱱᱟᱢ ᱟᱠᱟᱱ ᱠᱟᱨᱚᱱ ᱛᱮ, ᱩᱱᱤᱭᱟᱜ ᱠᱟᱹᱭ ᱵᱟᱝ ᱤᱠᱟᱹᱣ ᱟᱠᱟᱱ ᱠᱟᱨᱚᱱ ᱛᱮ, ᱩᱱᱤ ᱫᱚ ᱚᱱᱟ ᱡᱟᱭᱡᱩᱜᱽ ᱨᱮᱭᱟᱜ ᱱᱚᱨᱚᱠ ᱥᱮᱸᱜᱮᱞ ᱨᱮ ᱠᱷᱟᱫᱽᱞᱮ ᱚᱪᱚᱜᱼᱟ᱾ ᱱᱚᱣᱟ ᱫᱚ ᱵᱟᱹᱧ ᱵᱚᱛᱚᱨ ᱚᱪᱚᱭᱮᱫ ᱵᱚᱱᱟ᱾ ᱵᱚᱛᱚᱨ ᱚᱪᱚ ᱨᱮᱱᱟᱝ ᱢᱟᱱᱮ ᱫᱚ ᱵᱟᱝ᱾ ᱪᱮᱫ ᱞᱮᱠᱟ ᱫᱷᱟᱹᱨᱛᱤ ᱨᱮᱱ ᱦᱚᱲ ᱠᱚ ᱵᱚᱛᱚᱨ ᱚᱪᱚ ᱠᱟᱛᱮ ᱯᱚᱭᱥᱟ ᱠᱚ ᱞᱩᱴᱩᱡ ᱮᱫ ᱵᱚᱱ, ᱚᱱᱠᱟ ᱫᱚ ᱵᱟᱹᱧ ᱠᱟᱹᱢᱤ ᱠᱟᱱᱟ ᱱᱚᱰᱮ᱾ ᱥᱟᱥᱛᱚᱨ ᱨᱮᱱᱟᱝ ᱥᱟᱹᱨᱤ ᱠᱟᱛᱷᱟᱧ ᱞᱟᱹᱭ ᱟᱵᱚᱱ ᱠᱟᱱᱟ᱾ ᱵᱚᱛᱚᱨ ᱚᱪᱚ ᱯᱮ ᱞᱟᱹᱜᱤᱫ ᱫᱚ ᱵᱟᱝ, ᱡᱮᱢᱚᱱ ᱤᱧ ᱥᱚᱱᱛᱚᱨ ᱚᱪᱚ ᱯᱮ ᱟᱨ ᱚᱱᱟ ᱫᱚᱥᱟᱨ ᱜᱩᱡᱩᱜ ᱨᱮ ᱡᱮᱢᱚᱱ ᱟᱞᱚ ᱯᱮ ᱪᱟᱞᱟᱜ, ᱫᱚᱥᱟᱨ ᱜᱩᱡᱩᱜ ᱨᱮ ᱡᱮᱢᱚᱱ ᱟᱞᱚ ᱵᱚᱱ ᱪᱟᱞᱟᱜ᱾ ᱚᱱᱟ ᱤᱭᱟᱹᱛᱮ ᱱᱚᱣᱟ ᱥᱟᱹᱨᱤ ᱠᱟᱛᱷᱟ ᱫᱚᱧ ᱞᱟᱹᱭᱮᱫ ᱠᱟᱱᱟ᱾ ᱢᱤᱫᱴᱮᱱ ᱡᱟᱭᱜᱟ ᱨᱮ ᱡᱩᱫᱤ ᱟᱹᱰᱤ ᱢᱟᱨᱟᱝ ᱠᱩᱧ ᱢᱮᱱᱟᱜᱼᱟ ᱟᱨ ᱠᱟᱬᱟ ᱦᱚᱲᱮ ᱪᱟᱞᱟᱜ ᱠᱟᱱᱟ ᱟᱨᱤᱧ ᱧᱮᱞ ᱧᱟᱢᱮ ᱠᱟᱱᱟ ᱡᱮ ᱩᱱᱤ ᱫᱚ ᱚᱱᱟ ᱠᱩᱧ ᱥᱮᱫ ᱮ ᱪᱟᱞᱟᱜ ᱠᱟᱱᱟ, ᱧᱩᱨᱦᱟᱹᱜᱼᱟ, ᱤᱧ ᱡᱩᱫᱤ ᱩᱱᱤ ᱵᱟᱹᱧ ᱪᱮᱛᱟᱣ ᱞᱮᱠᱷᱟᱱ, ᱚᱱᱟ ᱫᱚ ᱤᱧᱟᱹᱜ ᱵᱷᱩᱞ ᱦᱩᱭᱩᱜᱼᱟ᱾ ᱟᱨ ᱱᱚᱣᱟ ᱠᱟᱛᱷᱟ, ᱱᱚᱣᱟ ᱞᱟᱹᱭ ᱠᱟᱛᱮ, ᱥᱮ ᱱᱚᱣᱟ ᱢᱤᱫᱴᱮᱱ ᱡᱩᱫᱤ ᱡᱟᱦᱟᱸᱭ ᱢᱮᱱᱠᱷᱟᱱ ᱵᱚᱛᱚᱨ ᱦᱚᱪᱚᱭᱮᱫ ᱯᱮᱭᱟ, ᱟᱯᱮ ᱵᱚᱛᱚᱨ ᱦᱚᱪᱚ ᱠᱟᱛᱮ ᱤᱧ ᱫᱚ ᱪᱮᱫ ᱯᱷᱟᱭᱫᱟᱧ ᱧᱟᱢ ᱮᱫᱟ? ᱟᱨ ᱡᱩᱫᱤ ᱟᱯᱮ ᱯᱮ ᱥᱚᱱᱛᱚᱨ ᱞᱮᱱᱠᱷᱟᱱ, ᱡᱤᱣ ᱥᱮᱫ ᱞᱮᱠᱟᱛᱮ ᱯᱮ ᱡᱟᱱᱟᱢ ᱞᱮᱱᱠᱷᱟᱱ, ᱫᱚᱥᱟᱨ ᱡᱟᱱᱟᱢ ᱯᱮ ᱧᱟᱢ ᱞᱮᱠᱷᱟᱱ, ᱛᱚᱵᱮ ᱫᱚ ᱟᱯᱮ ᱚᱱᱟ ᱡᱟᱭᱡᱩᱜᱽ ᱡᱤᱭᱚᱱ ᱯᱮ ᱧᱟᱢᱟ᱾ ᱯᱷᱟᱭᱫᱟ ᱟᱯᱮᱭᱟᱜ, ᱟᱯᱮᱭᱟᱜ ᱜᱮ ᱯᱷᱟᱭᱫᱟ ᱚᱱᱟᱨᱮ ᱢᱮᱱᱟᱜᱼᱟ᱾ ᱟᱨ ᱠᱷᱟᱥ ᱠᱟᱭᱛᱮᱵᱚᱱ ᱧᱮᱞ ᱞᱮᱠᱷᱟᱱ, ᱤᱥᱥᱚᱨ ᱵᱟᱵᱟᱣᱟᱜ ᱥᱤᱨᱡᱚᱱ ᱨᱮ ᱜᱩᱡᱩᱜ ᱫᱚ ᱵᱟᱝ ᱛᱟᱦᱮᱸ ᱠᱟᱱᱟ᱾ ᱤᱥᱥᱚᱨ ᱵᱟᱵᱟᱣᱟᱜ ᱢᱟ ᱥᱟᱱᱟ ᱜᱮ ᱵᱟᱝ ᱛᱟᱦᱮᱸ ᱠᱟᱱ ᱜᱩᱡᱩᱜ ᱨᱮᱱᱟᱜ᱾ ᱢᱟᱱᱣᱟ ᱛᱤᱨᱮ ᱵᱮᱱᱟᱣ ᱞᱮᱫ ᱠᱤᱱᱟᱹ, ᱩᱱᱤ ᱫᱚ ᱟᱭᱟᱜ ᱩᱨᱜᱟᱹᱱ ᱟᱨ ᱢᱩᱴᱷᱟᱹᱱ ᱨᱮ ᱵᱮᱱᱟᱣ ᱞᱮᱫ ᱠᱤᱱᱟᱹ᱾ ᱜᱩᱡᱩᱜ ᱞᱟᱹᱜᱤᱫ ᱫᱚ ᱵᱟᱭ ᱵᱮᱱᱟᱣ ᱞᱮᱫ ᱠᱤᱱᱟᱹ᱾ ᱢᱮᱱᱠᱷᱟᱱ ᱡᱮᱦᱮᱛᱩ ᱩᱱᱠᱤᱱ ᱫᱚᱠᱤᱱ ᱠᱟᱹᱭ ᱠᱮᱫᱟ ᱟᱨ ᱠᱟᱹᱭ ᱠᱮᱫ, ᱤᱥᱥᱚᱨᱟᱜ ᱦᱩᱠᱩᱢ ᱠᱤᱱ ᱵᱮᱵᱟᱛᱟᱣ ᱠᱮᱫ, ᱚᱠᱟᱴᱟᱜ ᱢᱮᱛᱟᱫ ᱠᱤᱱ ᱛᱟᱦᱮᱸᱫ, ᱚᱱᱟ ᱫᱟᱨᱮ ᱨᱮᱱᱟᱝ ᱡᱚ ᱟᱞᱚᱵᱮᱱ ᱡᱚᱢᱟ, ᱚᱱᱟ ᱠᱤᱱ ᱡᱚᱢ ᱠᱮᱫ, ᱤᱥᱥᱚᱨᱟᱜ ᱦᱩᱠᱩᱢ ᱠᱤᱱ ᱵᱮᱵᱟᱛᱟᱣ ᱠᱮᱫ, ᱟᱨ ᱠᱤᱱ ᱵᱮᱵᱟᱛᱟᱣ ᱠᱮᱫ ᱠᱟᱨᱚᱱ ᱛᱮᱜᱮ ᱩᱱᱠᱤᱱ ᱨᱮ ᱦᱚᱲᱢᱚ ᱥᱮᱭᱟᱜ ᱜᱩᱡᱩᱜ ᱦᱮᱡ ᱮᱱᱟ᱾ ᱮᱠᱮᱱ ᱦᱚᱲᱢᱚ ᱥᱮᱭᱟᱜ ᱜᱩᱡᱩᱜ ᱫᱚ ᱵᱟᱝ, ᱚᱱᱟ ᱡᱤᱣ ᱥᱮᱭᱟᱜ ᱜᱩᱡᱩᱜ ᱦᱚᱸ ᱦᱮᱡ ᱮᱱᱟ ᱩᱱ ᱨᱮᱜᱮ᱾ ᱟᱨ ᱤᱥᱥᱚᱨ ᱵᱟᱵᱟᱣᱟᱜ ᱥᱟᱱᱟ ᱛᱤᱥ ᱦᱚᱸ ᱱᱚᱣᱟ ᱵᱟᱝ ᱛᱟᱦᱮᱸ ᱠᱟᱱᱟ ᱡᱮ ᱢᱟᱱᱣᱟ ᱫᱚ ᱡᱮᱢᱚᱱ ᱜᱩᱡᱩᱜ ᱞᱟᱹᱜᱤᱫ ᱤᱧ ᱵᱮᱱᱟᱣ ᱮᱫᱮ ᱠᱟᱱ, ᱵᱟᱝ, ᱡᱟᱭᱡᱩᱜᱽ ᱛᱟᱦᱮᱱ ᱞᱟᱹᱜᱤᱫ ᱮ ᱵᱮᱱᱟᱣ ᱞᱮᱫᱮᱭᱟ᱾ ᱟᱨ ᱚᱱᱟᱛᱮ ᱛᱤᱨᱮ ᱢᱟᱱᱣᱟᱭ ᱠᱟᱹᱭ ᱠᱮᱫᱟ, ᱩᱱᱤ ᱨᱮ ᱜᱩᱡᱩᱜ ᱦᱮᱡ ᱮᱱᱟ, ᱤᱥᱥᱚᱨ ᱵᱟᱵᱟ ᱫᱚ ᱵᱟᱭ ᱟᱲᱟᱜ ᱜᱤᱰᱤ ᱠᱟᱫᱮᱭᱟ ᱢᱟᱱᱣᱟ, ᱵᱟᱭ ᱟᱲᱟᱜ ᱜᱤᱰᱤ ᱞᱮᱫ ᱵᱚᱱᱟ᱾ ᱩᱱᱤ ᱫᱚ ᱪᱮᱫ ᱮ ᱪᱤᱠᱟ ᱠᱮᱫᱟ? ᱯᱨᱚᱵᱷᱩ ᱡᱤᱥᱩ ᱢᱟᱹᱥᱤ ᱨᱩᱯ ᱨᱮ ᱱᱚᱣᱟ ᱫᱷᱟᱹᱨᱛᱤ ᱨᱮᱭ ᱦᱮᱡ ᱮᱱᱟ, ᱟᱵᱚ ᱵᱟᱧᱪᱟᱣ ᱵᱚᱱ ᱞᱟᱹᱜᱤᱫ, ᱟᱵᱚ ᱡᱤᱭᱚᱱ ᱮᱢ ᱨᱩᱣᱟᱹᱲ ᱟᱵᱚᱱ ᱞᱟᱹᱜᱤᱫ᱾ ᱚᱠᱟ ᱠᱟᱹᱭ ᱠᱟᱨᱚᱱ ᱛᱮ ᱜᱩᱡᱩᱜ ᱦᱮᱡ ᱮᱱ, ᱚᱱᱟ ᱜᱩᱡᱩᱜ ᱠᱷᱚᱱ ᱡᱤᱭᱚᱱ ᱮᱢᱟ ᱵᱚᱱ ᱞᱟᱹᱜᱤᱫ ᱯᱨᱚᱵᱷᱩ ᱡᱤᱥᱩ ᱢᱟᱹᱥᱤ ᱦᱮᱡ ᱮᱱᱟ᱾ ᱱᱚᱰᱮ ᱯᱨᱚᱵᱷᱩ ᱡᱤᱥᱩᱭ ᱢᱮᱱᱫᱟ, ᱠᱩᱢᱵᱽᱲᱩ ᱫᱚ ᱮᱠᱮᱱ ᱠᱩᱢᱵᱽᱲᱩ, ᱠᱷᱩᱱ ᱟᱨ ᱱᱚᱥᱴᱚ ᱞᱟᱹᱜᱤᱫ ᱮ ᱦᱤᱡᱩᱜᱼᱟ᱾ ᱠᱩᱢᱵᱽᱲᱩ ᱫᱚ ᱮᱠᱮᱱ ᱠᱩᱢᱵᱽᱲᱩ, ᱠᱷᱩᱱ ᱟᱨ ᱱᱚᱥᱴᱚ ᱞᱟᱹᱜᱤᱫ ᱮ ᱦᱤᱡᱩᱜᱼᱟ, ᱢᱮᱱᱠᱷᱟᱱ ᱤᱧ ᱫᱚᱧ ᱦᱮᱡ ᱟᱠᱟᱱᱟ ᱡᱮᱢᱚᱱ ᱡᱤᱭᱚᱱ ᱠᱚ ᱧᱟᱢ, ᱟᱨ ᱚᱱᱟ ᱡᱤᱭᱚᱱ ᱡᱮᱢᱚᱱ ᱥᱟᱨᱮᱲᱚᱜ ᱛᱟᱠᱚ, ᱚᱱᱟ ᱡᱤᱭᱚᱱ ᱡᱮᱢᱚᱱ ᱥᱟᱨᱮᱲᱚᱜ ᱛᱟᱠᱚ᱾ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱᱟ ᱡᱮᱢᱚᱱ ᱢᱟᱱᱣᱟ ᱠᱚ ᱡᱤᱭᱚᱱᱮ ᱮᱢ ᱫᱟᱲᱮᱭᱟᱵᱚᱱ᱾ ᱮᱱᱛᱮ ᱤᱥᱚᱨ ᱵᱟᱵᱟᱣᱟᱜ ᱥᱟᱱᱟ ᱫᱚ ᱵᱟᱝ ᱠᱟᱱᱟ ᱡᱮ ᱢᱟᱱᱣᱟ ᱠᱚᱠᱚ ᱜᱩᱡᱩᱜ, ᱟᱨ ᱚᱱᱟ ᱛᱮᱜᱮ ᱡᱤᱭᱚᱱ ᱮᱢᱟᱵᱚᱱ ᱞᱟᱹᱜᱤᱫ ᱯᱨᱚᱵᱷᱩ ᱡᱤᱥᱩ ᱢᱟᱹᱥᱤ ᱨᱩᱯ ᱨᱮ ᱱᱚᱣᱟ ᱫᱷᱟᱹᱨᱛᱤ ᱨᱮ ᱦᱮᱡ ᱮᱱᱟ᱾ ᱟᱨ ᱱᱚᱰᱮ ᱢᱮᱱ ᱠᱮᱫᱟ, ᱤᱧ ᱫᱚᱧ ᱦᱮᱡ ᱟᱠᱟᱱᱟ ᱡᱮᱢᱚᱱ ᱡᱤᱭᱚᱱ ᱠᱚ ᱧᱟᱢ, ᱢᱟᱱᱣᱟ ᱠᱚ ᱨᱮ ᱚᱠᱟ ᱠᱟᱹᱭ ᱠᱟᱨᱚᱱ ᱛᱮ ᱜᱩᱡᱩᱜ ᱦᱮᱡ ᱟᱠᱟᱱ, ᱚᱱᱟ ᱜᱩᱡᱩᱜ ᱠᱷᱚᱱ ᱡᱮᱢᱚᱱ ᱵᱟᱧᱪᱟᱣ ᱠᱚ ᱧᱟᱢ, ᱡᱤᱭᱚᱱ ᱠᱚ ᱧᱟᱢ, ᱟᱨ ᱚᱱᱟ ᱡᱤᱭᱚᱱ ᱡᱮᱢᱚᱱ ᱥᱟᱨᱮᱲᱚᱜ ᱛᱟᱠᱚ᱾ ᱮᱠᱮᱱ ᱤᱱᱠᱟᱱ ᱡᱤᱭᱚᱱ ᱫᱚ ᱵᱟᱝ, ᱥᱟᱨᱮᱲᱚᱜ ᱡᱤᱭᱚᱱ ᱤᱥᱚᱨ ᱵᱟᱵᱟ ᱟᱵᱚ ᱮᱢᱟᱵᱚᱱ ᱨᱮᱱᱟᱝ ᱮ ᱱᱚᱰᱮ ᱜᱚᱜ ᱟᱵᱚᱱ ᱠᱟᱱᱟ᱾ ᱟᱨ ᱡᱩᱫᱤ ᱛᱤᱨᱮ ᱯᱨᱚᱵᱷᱩ ᱡᱤᱥᱩ ᱢᱟᱹᱥᱤ ᱞᱟᱥᱟᱨ ᱜᱚᱡ ᱠᱚ ᱠᱷᱚᱱᱮ ᱡᱤᱣᱮᱫ ᱵᱮᱨᱮᱫ ᱠᱮᱫᱮᱭᱟ, ᱚᱸᱰᱮ ᱱᱚᱜᱼᱚᱭ ᱱᱚᱣᱟ ᱠᱟᱛᱷᱟᱭ ᱢᱮᱱ ᱞᱮᱫᱟ ᱯᱨᱚᱵᱷᱩ ᱡᱤᱥᱩ ᱢᱟᱹᱥᱤ, ᱡᱚᱦᱚᱱᱮ ᱚᱞ ᱟᱠᱟᱫ ᱵᱷᱟᱹᱜᱤ ᱥᱚᱢᱵᱟᱫ 11 ᱠᱟᱹᱞᱤ, 11 ᱦᱟᱹᱴᱤᱧ, ᱚᱱᱟ ᱨᱮᱱᱟᱝ 25 ᱟᱨ 6 ᱠᱟᱹᱞᱤ ᱨᱮ ᱱᱚᱝᱠᱟᱭ ᱢᱮᱱᱫᱟ, ᱡᱤᱥᱩ ᱫᱚ ᱩᱱᱤᱭ ᱢᱮᱛᱟ ᱫᱮᱭᱟ, "ᱤᱧ ᱜᱮ ᱵᱮᱨᱮᱫ ᱨᱩᱣᱟᱹᱲᱚᱜ ᱛᱮᱫ ᱟᱨ ᱡᱤᱭᱚᱱ ᱫᱚ, ᱤᱧ ᱜᱮ, I am the resurrection and the life, मैं पुनरुत्थान और जीवन हूँ, ᱤᱧ ᱜᱮ ᱡᱤᱣᱮᱫ ᱵᱮᱨᱮᱫ ᱨᱩᱣᱟᱹᱲᱚᱜ ᱛᱮᱫ ᱟᱨ ᱡᱤᱭᱚᱱ ᱫᱚ᱾ ᱚᱠᱚᱭ ᱤᱧ ᱨᱮᱭ ᱯᱟᱹᱛᱭᱟᱹᱜ, ᱩᱱᱤ ᱫᱚ ᱜᱚᱡ ᱞᱮᱱ ᱨᱮᱦᱚᱸ ᱡᱤᱣᱮᱫ ᱮ ᱛᱟᱦᱮᱱᱟ᱾" ᱦᱟᱞᱮᱞᱩᱭᱟ᱾ ᱩᱱᱤ ᱫᱚ ᱜᱚᱡ ᱞᱮᱱ ᱨᱮᱦᱚᱸ ᱡᱤᱣᱮᱫ ᱮ ᱛᱟᱦᱮᱱᱟ᱾ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱞᱮᱱᱟ ᱡᱮᱢᱚᱱ ᱟᱵᱚ ᱡᱤᱭᱚᱱᱮ ᱮᱢᱟ ᱵᱚᱱ᱾ ᱮᱱᱛᱮ ᱤᱥᱚᱨᱟᱜ ᱥᱟᱱᱟ ᱫᱚ ᱱᱚᱣᱟ ᱫᱚ ᱵᱟᱝ ᱠᱟᱱᱟ ᱡᱮ ᱢᱟᱱᱣᱟ ᱠᱚᱠᱚ ᱜᱩᱡᱩᱜ᱾ ᱟᱨ ᱚᱱᱟ ᱛᱮᱜᱮ ᱱᱚᱰᱮᱭ ᱢᱮᱱ ᱮᱫᱟ, ᱡᱟᱦᱟᱸᱭ ᱤᱧ ᱨᱮᱭ ᱯᱟᱹᱛᱭᱟᱹᱜ, ᱩᱱᱤ ᱫᱚ ᱜᱚᱡ ᱞᱮᱱ ᱨᱮᱦᱚᱸ ᱟᱨᱦᱚᱸ ᱡᱤᱣᱮᱫᱚᱜᱼᱟᱭ, ᱡᱟᱭᱡᱩᱜᱽ ᱡᱤᱭᱚᱱᱮ ᱧᱟᱢᱟ᱾ ᱤᱧ ᱜᱮ ᱵᱮᱨᱮᱫ ᱨᱩᱣᱟᱹᱲᱚᱜ ᱛᱮᱫ ᱟᱨ ᱡᱤᱭᱚᱱ ᱫᱚ᱾ ᱚᱠᱚᱭ ᱤᱧ ᱨᱮᱭ ᱯᱟᱹᱛᱭᱟᱹᱜ, ᱩᱱᱤ ᱫᱚᱭ ᱜᱚᱡ ᱞᱮᱱ ᱨᱮᱦᱚᱸ ᱡᱤᱣᱮᱫ ᱮ ᱛᱟᱦᱮᱱᱟ᱾ ᱦᱮᱸᱫᱟ ᱯᱨᱚᱵᱷᱩ ᱡᱤᱥᱩ ᱢᱟᱹᱥᱤ, ᱪᱮᱠᱟᱛᱮ ᱟᱢ ᱫᱚ ᱱᱚᱣᱟ ᱠᱟᱛᱷᱟᱢ ᱨᱚᱲ ᱫᱟᱲᱮᱭᱟᱜᱼᱟ? ᱪᱮᱠᱟ ᱟᱢ ᱫᱚ ᱠᱨᱩᱥ ᱨᱮ ᱵᱟᱠᱚ ᱜᱚᱡ ᱞᱮᱫ ᱢᱮᱭᱟ? ᱪᱮᱠᱟ ᱟᱢ ᱦᱚᱸ ᱵᱟᱢ ᱜᱚᱡ ᱞᱮᱱᱟ? ᱢᱮᱱᱠᱷᱟᱱ ᱵᱚᱱ ᱵᱟᱰᱟᱭᱟ, ᱛᱮᱥᱟᱨ ᱦᱤᱞᱳᱜ ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱟᱨ ᱚᱱᱟ ᱛᱮᱜᱮ ᱱᱚᱰᱮᱭ ᱢᱮᱱ ᱠᱮᱫᱟ, "ᱤᱧ ᱜᱮ ᱵᱮᱨᱮᱫ ᱨᱩᱣᱟᱹᱲᱚᱜ ᱛᱮᱫ ᱫᱚ, ᱤᱧ ᱜᱮ ᱵᱮᱨᱮᱫ ᱨᱩᱣᱟᱹᱲᱚᱜ ᱛᱮᱫ ᱫᱚ᱾" ᱟᱨ ᱢᱤᱫ ᱫᱤᱱ ᱦᱤᱞᱳᱜ ᱡᱚᱛᱚ ᱢᱟᱱᱣᱟ ᱠᱚᱭ ᱵᱮᱨᱮᱫ ᱨᱩᱣᱟᱹᱲ ᱵᱚᱱᱟ᱾ ᱱᱚᱣᱟ ᱫᱷᱟᱹᱨᱛᱤ ᱨᱮᱱ ᱛᱤᱱᱟᱹᱜ ᱢᱟᱱᱣᱟ, ᱡᱟᱦᱟᱸᱭ ᱜᱮ ᱡᱟᱦᱟᱱᱟᱜ ᱜᱮ ᱯᱟᱹᱛᱭᱟᱹᱜ ᱠᱟᱱ ᱟᱨ ᱵᱟᱭ ᱯᱟᱹᱛᱭᱟᱹᱜ ᱠᱟᱱ, ᱢᱮᱱᱠᱷᱟᱱ ᱢᱤᱫ ᱫᱤᱱ ᱦᱤᱞᱳᱜ ᱡᱚᱛᱚ ᱦᱚᱲ ᱜᱚᱡ ᱠᱚ ᱠᱷᱚᱱᱮ ᱡᱤᱣᱮᱫ ᱵᱮᱨᱮᱫ ᱨᱩᱣᱟᱹᱲ ᱵᱚᱱᱟ᱾ ᱟᱨ ᱡᱟᱦᱟᱸᱭᱟᱜ ᱠᱟᱹᱭ ᱤᱠᱟᱹᱣ ᱟᱠᱟᱱ, ᱩᱱᱠᱩ ᱫᱚ ᱡᱤᱭᱚᱱ ᱞᱟᱹᱜᱤᱫ ᱠᱚ ᱵᱮᱨᱮᱫ ᱨᱩᱣᱟᱹᱲ ᱦᱚᱪᱚᱜᱼᱟ᱾ ᱟᱨ ᱡᱟᱦᱟᱸᱭᱟᱜ ᱠᱟᱹᱭ ᱵᱟᱝ ᱤᱠᱟᱹᱣ ᱟᱠᱟᱱ, ᱩᱱᱠᱩ ᱫᱚ ᱚᱱᱟ ᱫᱚᱥᱟᱨ ᱜᱩᱡᱩᱜ ᱞᱟᱹᱜᱤᱫ ᱠᱚ ᱡᱤᱣᱮᱫ ᱵᱮᱨᱮᱫ ᱨᱩᱣᱟᱹᱲ ᱦᱚᱪᱚᱜᱼᱟ᱾ ᱢᱮᱱᱠᱷᱟᱱ ᱤᱥᱚᱨᱟᱜ ᱥᱟᱱᱟ ᱫᱚ ᱱᱚᱣᱟ ᱫᱚ ᱵᱟᱝ ᱠᱟᱱᱟ ᱡᱮ ᱚᱠᱚᱭ ᱦᱚᱸ ᱚᱱᱟ, ᱱᱚᱣᱟ ᱫᱚ ᱵᱟᱝ ᱠᱟᱱᱟ ᱡᱮ ᱫᱚᱥᱟᱨ ᱜᱩᱡᱩᱜ ᱨᱮ ᱢᱟᱱᱣᱟ ᱠᱚᱠᱚ ᱵᱚᱞᱚᱜ᱾ ᱫᱚᱥᱟᱨ ᱜᱩᱡᱩᱜ, ᱚᱱᱟ ᱱᱚᱨᱚᱠ ᱥᱮᱸᱜᱮᱞ ᱫᱚ ᱥᱚᱭᱛᱟᱱ ᱞᱟᱹᱜᱤᱫ ᱮ ᱵᱮᱱᱟᱣ ᱞᱮᱫᱟ ᱤᱥᱚᱨ ᱵᱟᱵᱟ᱾ ᱢᱮᱱᱠᱷᱟᱱ ᱥᱚᱭᱛᱟᱱ ᱫᱚᱭ ᱢᱮᱱᱫᱟ, "ᱤᱧ ᱢᱚᱛᱚ ᱫᱚ ᱵᱟᱹᱧ ᱪᱟᱞᱟᱜᱼᱟ, ᱤᱧ ᱫᱚ ᱟᱢᱨᱮᱱ ᱢᱟᱱᱣᱟ ᱠᱚᱦᱚᱸ ᱚᱱᱟ ᱱᱚᱨᱚᱠ ᱥᱮᱸᱜᱮᱞ ᱨᱮᱧ ᱤᱫᱤ ᱠᱚᱣᱟ᱾" ᱫᱚᱥᱟᱨ ᱜᱩᱡᱩᱜ ᱨᱮᱱᱟᱝ ᱥᱟᱱᱟ ᱥᱮ ᱜᱩᱡᱩᱜ ᱨᱮᱱᱟᱝ ᱥᱟᱱᱟ, ᱯᱟᱹᱦᱤᱞ ᱦᱚᱸ ᱟᱨ ᱫᱚᱥᱟᱨ ᱦᱚᱸ, ᱵᱟᱱᱟᱨ ᱜᱩᱡᱩᱜ ᱨᱮᱱᱟᱝ ᱥᱟᱱᱟ ᱜᱮ ᱤᱥᱚᱨ ᱵᱟᱵᱟᱣᱟᱜ ᱫᱚ ᱵᱟᱹᱱᱩᱜᱼᱟ ᱢᱟᱱᱣᱟ ᱠᱚᱨᱮ ᱡᱮᱢᱚᱱ ᱚᱱᱟ ᱦᱤᱡᱩᱜ᱾ ᱟᱨ ᱚᱱᱟ ᱛᱮᱜᱮ ᱱᱚᱝᱠᱟᱱᱟᱜ ᱯᱚᱱᱛᱷᱟᱭ ᱯᱚᱱᱛᱷᱟᱣ ᱟᱠᱟᱫᱟ, ᱱᱚᱝᱠᱟᱱᱟᱜ ᱩᱯᱟᱹᱭᱮ ᱞᱟᱜᱟᱣ ᱟᱠᱟᱫᱟ᱾ ᱡᱤᱥᱩ ᱢᱟᱹᱥᱤ ᱠᱩᱞ ᱠᱮᱫᱮᱭᱟ ᱟᱨ ᱱᱚᱰᱮ ᱡᱤᱥᱩ ᱢᱟᱹᱥᱤ ᱢᱮᱱ ᱮᱫᱟ, "ᱤᱧ ᱨᱮ ᱡᱟᱦᱟᱸᱭᱮ ᱯᱟᱹᱛᱭᱟᱹᱜ, ᱩᱱᱤ ᱫᱚ ᱜᱚᱡ ᱞᱮᱱ ᱨᱮᱦᱚᱸ ᱡᱤᱣᱮᱫ ᱮ ᱛᱟᱦᱮᱱᱟ᱾ ᱟᱨ ᱚᱠᱚᱭ ᱡᱤᱣᱮᱫ ᱢᱮᱱᱟᱭ ᱟᱨ ᱤᱧ ᱨᱮᱭ ᱯᱟᱹᱛᱭᱟᱹᱜ ᱠᱟᱱ, ᱩᱱᱤ ᱫᱚ ᱛᱤᱥ ᱦᱚᱸ ᱚᱦᱚᱭ ᱜᱚᱡ ᱞᱮᱱᱟ᱾ ᱟᱢ ᱫᱚ ᱪᱮᱫ ᱱᱚᱣᱟᱢ ᱯᱟᱹᱛᱭᱟᱹᱜ ᱠᱟᱱᱟ?" ᱢᱟᱨᱛᱷᱟᱭ ᱠᱩᱞᱤ ᱦᱚᱪᱚ ᱞᱮᱱᱟ, ᱡᱟᱦᱟᱸᱭ ᱨᱮᱱ ᱵᱚᱭᱦᱟ ᱫᱚᱭ ᱜᱚᱡ ᱟᱠᱟᱱ ᱛᱟᱦᱮᱸ ᱠᱟᱱ ᱟᱨ ᱜᱚᱡ ᱠᱟᱛᱮ ᱯᱮ ᱫᱤᱱ, ᱯᱩᱱ ᱫᱤᱱ ᱞᱟᱦᱟᱨᱮ ᱜᱚᱡ ᱠᱟᱛᱮ ᱠᱚ ᱛᱚᱯᱟᱣ ᱟᱠᱟᱫᱮ ᱛᱟᱦᱮᱸ ᱠᱟᱱ᱾ ᱢᱮᱱᱠᱷᱟᱱ ᱩᱱᱤ ᱜᱚᱡ ᱠᱚ ᱠᱷᱚᱱ ᱯᱨᱚᱵᱷᱩ ᱡᱤᱥᱩ ᱢᱟᱹᱥᱤ ᱡᱤᱣᱮᱫ ᱵᱮᱨᱮᱫ ᱠᱮᱫᱮᱭᱟ᱾ ᱱᱚᱰᱮ ᱢᱮᱛᱟᱭ ᱠᱟᱱᱟ, "ᱪᱮᱠᱟ ᱟᱢ ᱱᱚᱣᱟ ᱠᱟᱛᱷᱟᱢ ᱯᱟᱹᱛᱭᱟᱹᱜ ᱠᱟᱱᱟ?" ᱟᱨ ᱛᱤᱦᱤᱧ ᱡᱩᱫᱤ ᱟᱢᱮᱢ ᱯᱟᱹᱛᱭᱟᱹᱜ ᱠᱟᱱ ᱠᱷᱟᱡ, ᱢᱤᱫ ᱫᱤᱱ ᱦᱤᱞᱳᱜ ᱯᱨᱚᱵᱷᱩ ᱡᱤᱥᱩ ᱢᱟᱹᱥᱤ ᱫᱚ ᱜᱚᱡ ᱠᱚ ᱠᱷᱚᱱᱮ ᱡᱤᱣᱮᱫ ᱵᱮᱨᱮᱫ ᱨᱩᱣᱟᱹᱲ ᱢᱮᱭᱟ᱾ ᱟᱨ ᱡᱟᱦᱟᱸᱭ ᱡᱤᱥᱩ ᱢᱟᱹᱥᱤ ᱨᱮᱢ ᱯᱟᱹᱛᱭᱟᱹᱣ ᱟᱠᱟᱱ, ᱟᱢ ᱫᱚ ᱯᱟᱹᱦᱤᱞ ᱡᱤᱣᱮᱫ ᱵᱮᱨᱮᱫᱚᱜ ᱨᱮᱢ ᱵᱮᱨᱮᱫ ᱨᱩᱣᱟᱹᱲ ᱦᱚᱪᱚᱜᱼᱟ᱾ ᱵᱟᱨ ᱫᱚᱢ ᱡᱤᱣᱮᱫ ᱵᱮᱨᱮᱫᱚᱜ ᱨᱮᱱᱟᱝ ᱵᱟᱭᱵᱮᱞ ᱨᱮ ᱢᱮᱱᱮᱫ ᱠᱟᱱᱟ᱾ ᱯᱟᱹᱦᱤᱞ ᱫᱚᱢ ᱫᱚ ᱩᱱᱠᱩ ᱡᱟᱦᱟᱸᱭᱟᱜ ᱠᱟᱹᱭ ᱤᱠᱟᱹᱣ ᱟᱠᱟᱱ, ᱟᱨ ᱡᱟᱦᱟᱸᱭ ᱯᱟᱹᱦᱤᱞ ᱫᱚᱢ ᱠᱚ ᱡᱤᱣᱮᱫ ᱵᱮᱨᱮᱫ ᱦᱚᱪᱚ ᱟᱠᱟᱱ, ᱩᱱᱠᱩ ᱨᱮ ᱫᱚᱥᱟᱨ ᱜᱩᱡᱩᱜ ᱫᱚ ᱵᱟᱝ ᱦᱤᱡᱩᱜᱼᱟ᱾ ᱢᱮᱱᱠᱷᱟᱱ ᱡᱟᱦᱟᱸᱭ ᱫᱚᱥᱟᱨ ᱫᱚᱢ ᱠᱚ ᱡᱤᱣᱮᱫ ᱵᱮᱨᱮᱫ ᱦᱚᱪᱚᱜ, ᱩᱱᱠᱩ ᱫᱚ ᱵᱤᱪᱟᱹᱨ ᱦᱚᱪᱚᱜ ᱞᱟᱹᱜᱤᱫ ᱠᱚ ᱡᱤᱣᱮᱫ ᱵᱮᱨᱮᱫ ᱦᱚᱪᱚᱜᱼᱟ, ᱟᱨ ᱩᱱᱠᱩ ᱨᱮᱫᱚ ᱫᱚᱥᱟᱨ ᱜᱩᱡᱩᱜ ᱦᱤᱡᱩᱜᱼᱟ᱾ ᱟᱫᱚ ᱚᱱᱟ ᱤᱭᱟᱹᱛᱮ ᱡᱮᱢᱚᱱ ᱟᱵᱚ ᱵᱚᱱ ᱥᱚᱱᱛᱚᱨᱚᱜ, ᱤᱥᱚᱨ ᱵᱟᱵᱟᱣᱟᱜ ᱥᱟᱱᱟ ᱫᱚ ᱱᱚᱣᱟ ᱫᱚ ᱛᱤᱥ ᱦᱚᱸ ᱵᱟᱝ ᱠᱟᱱᱟ ᱡᱮ ᱟᱵᱚ ᱫᱚ ᱡᱮᱢᱚᱱ ᱵᱚᱱ ᱜᱩᱡᱩᱜ᱾ ᱟᱨ ᱯᱨᱚᱵᱷᱩ ᱡᱤᱥᱩ ᱢᱟᱹᱥᱤ ᱪᱮᱠᱟ ᱥᱟᱹᱨᱤ ᱠᱟᱛᱷᱟᱭ ᱨᱚᱲ ᱮᱫᱟ? ᱪᱮᱠᱟ ᱱᱚᱰᱮ ᱯᱨᱚᱵᱷᱩ ᱡᱤᱥᱩ ᱢᱟᱹᱥᱤ ᱫᱚ ᱥᱟᱹᱨᱤ ᱠᱟᱛᱷᱟᱭ ᱨᱚᱲ ᱮᱫᱟ? ᱱᱚᱣᱟ ᱫᱷᱟᱹᱨᱛᱤ ᱨᱮ ᱟᱹᱰᱤ ᱩᱛᱟᱹᱨ ᱦᱚᱲ ᱮᱲᱮ ᱠᱟᱛᱷᱟ ᱠᱚ ᱨᱚᱲ ᱮᱫᱟ, ᱟᱭᱢᱟ ᱨᱚᱠᱚᱢᱟᱜ ᱮᱲᱮ ᱠᱟᱛᱷᱟ ᱠᱚ ᱨᱚᱲ ᱮᱫᱟ᱾ ᱮᱲᱮ ᱠᱟᱛᱷᱟ ᱨᱚᱲ ᱠᱟᱛᱮ ᱠᱚ ᱞᱩᱴᱩᱡᱮᱫ ᱵᱚᱱᱟ᱾ ᱪᱮᱠᱟ ᱯᱨᱚᱵᱷᱩ ᱡᱤᱥᱩ ᱢᱟᱹᱥᱤ ᱫᱚ ᱥᱟᱹᱨᱤ ᱠᱟᱛᱷᱟᱭ ᱨᱚᱲ ᱮᱫᱟ? ᱱᱚᱰᱮ ᱯᱨᱚᱵᱷᱩ ᱡᱤᱥᱩ ᱢᱟᱹᱥᱤ ᱡᱚᱦᱚᱱ 14 ᱦᱟᱹᱴᱤᱧ ᱨᱮᱱᱟᱝ 6 ᱠᱟᱹᱞᱤ ᱨᱮ ᱢᱮᱱᱫᱟ, ᱡᱤᱥᱩ ᱫᱚ ᱛᱷᱚᱢᱟᱭ ᱢᱮᱛᱟ ᱫᱮᱭᱟ, "ᱤᱧ ᱜᱮ ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ᱾ ᱤᱧ ᱦᱚᱛᱮ ᱛᱮ ᱵᱟᱝᱠᱷᱟᱱ ᱚᱠᱚᱭ ᱦᱚᱸ ᱵᱟᱵᱟ ᱴᱷᱮᱱ ᱚᱦᱚ ᱠᱚ ᱪᱟᱞᱟᱣ ᱫᱟᱲᱮ ᱞᱮᱱᱟ᱾ ᱤᱧ ᱜᱮ ᱦᱚᱨ ᱛᱮᱫ ᱟᱨ ᱥᱟᱹᱨᱤᱭᱟᱜ ᱛᱮᱫ᱾" ᱯᱨᱚᱵᱷᱩ ᱡᱤᱥᱩ ᱢᱟᱹᱥᱤ ᱫᱚᱭ ᱥᱟᱹᱨᱤᱭᱟᱜ ᱛᱮᱫ ᱠᱟᱱᱟᱭ᱾ ᱯᱨᱚᱵᱷᱩ ᱡᱤᱥᱩ ᱢᱟᱹᱥᱤ ᱫᱚ ᱥᱟᱹᱨᱤᱭᱟᱜ ᱛᱮᱫ ᱠᱟᱱᱟᱭ᱾ ᱩᱱᱤ ᱫᱚ ᱛᱤᱥ ᱦᱚᱸ ᱮᱲᱮ ᱵᱟᱭ ᱨᱚᱲ ᱞᱮᱫᱟ᱾ ᱟᱨ ᱯᱨᱚᱵᱷᱩ ᱡᱤᱥᱩ ᱢᱟᱹᱥᱤ ᱨᱮᱱ ᱛᱤᱱᱟᱹᱜ ᱟᱵᱚ ᱪᱮᱞᱟ ᱠᱚ ᱢᱮᱱᱟᱜ ᱵᱚᱱ, ᱥᱮ ᱡᱟᱦᱟᱸᱭ ᱡᱤᱥᱩ ᱢᱟᱹᱥᱤ ᱨᱮᱵᱚᱱ ᱯᱟᱹᱛᱭᱟᱹᱣ ᱟᱠᱟᱱ, ᱩᱱᱤᱭᱟᱜ ᱥᱟᱱᱟ ᱛᱤᱥ ᱦᱚᱸ ᱱᱚᱣᱟ ᱵᱟᱝ ᱠᱟᱱᱟ ᱡᱮ ᱟᱵᱚ ᱮᱲᱮ ᱵᱚᱱ ᱨᱚᱲ᱾ ᱯᱨᱚᱵᱷᱩ ᱡᱤᱥᱩ ᱢᱟᱹᱥᱤ ᱫᱚᱭ ᱥᱟᱹᱨᱤᱭᱟᱜ ᱛᱮᱫ ᱠᱟᱱᱟ᱾ ᱟᱨ ᱩᱱᱤᱭ ᱢᱮᱱᱫᱟ, "ᱤᱧᱟᱹᱜ ᱠᱟᱛᱷᱟ ᱫᱚ ᱢᱤᱫ ᱴᱩᱰᱟᱹᱜ ᱦᱚᱸ ᱵᱟᱝ ᱦᱟᱱᱛᱮ ᱱᱟᱛᱮᱜᱼᱟ᱾ ᱚᱠᱟᱭ ᱨᱚᱲ ᱟᱠᱟᱫ, ᱚᱱᱟ ᱫᱚ ᱯᱩᱨᱟᱹᱜᱼᱟ᱾ ᱱᱤᱛ ᱫᱷᱟᱹᱵᱤᱡ ᱯᱩᱨᱟᱹᱣ ᱦᱮᱡ ᱟᱠᱟᱱᱟ ᱟᱨ ᱦᱤᱡᱩᱜ ᱠᱟᱱ ᱫᱤᱱ ᱨᱮᱦᱚᱸ ᱟᱨᱦᱚᱸ ᱯᱩᱨᱟᱹᱜᱼᱟ᱾" ᱫᱚᱥᱟᱨ ᱜᱩᱡᱩᱜ ᱠᱷᱚᱱ ᱵᱟᱧᱪᱟᱣ᱾ ᱫᱚᱥᱟᱨ ᱜᱩᱡᱩᱜ ᱠᱷᱚᱱ ᱫᱚ ᱪᱤᱠᱟᱛᱮ ᱵᱟᱧᱪᱟᱣ ᱵᱚᱱ ᱧᱟᱢᱟ? ᱚᱞᱨᱮᱰᱤ ᱱᱚᱣᱟᱧ ᱞᱟᱹᱭ ᱪᱩᱠᱟᱹᱣ ᱟᱠᱟᱫᱟ᱾ ᱟᱨᱦᱚᱸ ᱢᱤᱫ ᱫᱚᱢᱤᱧ ᱯᱟᱲᱦᱟᱣ ᱟᱸᱡᱚᱢ ᱟᱵᱚᱱᱟ᱾ ᱡᱚᱦᱚᱱ ᱥᱚᱫᱚᱨ ᱚᱱᱟ ᱨᱮᱱᱟᱝ 20 ᱦᱟᱹᱴᱤᱧ ᱨᱮᱱᱟᱝ 5 ᱠᱟᱹᱞᱤ ᱱᱚᱰᱮᱭ ᱢᱮᱱᱫᱟ, ᱱᱚᱣᱟ ᱫᱚ ᱦᱩᱭᱩᱜ ᱠᱟᱱᱟ ᱯᱟᱹᱦᱤᱞ ᱫᱷᱟᱣ ᱜᱚᱡ ᱠᱚ ᱠᱷᱚᱱ ᱡᱤᱣᱮᱫ ᱨᱩᱣᱟᱹᱲᱚᱜ᱾ ᱢᱮᱱ ᱞᱮᱫ ᱜᱤᱭᱟᱹᱧ, ᱵᱟᱨ ᱫᱚᱢ ᱡᱤᱣᱮᱫ ᱨᱩᱣᱟᱹᱲᱚᱜ ᱦᱩᱭᱩᱜᱼᱟ᱾ ᱯᱟᱹᱦᱤᱞ ᱫᱷᱟᱣ, ᱡᱟᱦᱟᱸᱭ ᱯᱟᱹᱦᱤᱞ ᱫᱷᱟᱣ ᱠᱚ ᱡᱤᱣᱮᱫ ᱨᱩᱣᱟᱹᱲᱚᱜ ᱠᱟᱱ, ᱩᱱᱠᱩ ᱞᱟᱹᱜᱤᱫ ᱱᱚᱰᱮ ᱥᱟᱥᱛᱚᱨ ᱨᱮ ᱪᱮᱫ ᱮ ᱢᱮᱱᱫᱟ? ᱱᱚᱣᱟ ᱫᱚ ᱦᱩᱭᱩᱜ ᱠᱟᱱᱟ ᱯᱟᱹᱦᱤᱞ ᱫᱷᱟᱣ ᱜᱚᱡ ᱠᱚ ᱠᱷᱚᱱ ᱡᱤᱣᱮᱫ ᱨᱩᱣᱟᱹᱲᱚᱜ, ᱟᱨ ᱱᱤᱭᱟᱹ ᱫᱷᱟᱣ ᱚᱠᱚᱭ ᱠᱚ ᱡᱤᱣᱮᱫ ᱵᱮᱨᱮᱫ ᱮᱱ, ᱩᱱᱠᱩ ᱫᱚᱠᱚ ᱵᱷᱟᱹᱜᱟᱱ ᱜᱮᱭᱟ ᱟᱨ ᱠᱚ ᱥᱚᱱᱚᱛ ᱜᱮᱭᱟ᱾ ᱯᱟᱹᱦᱤᱞ ᱫᱷᱟᱣ ᱚᱠᱚᱭ ᱠᱚ ᱡᱤᱣᱮᱫ ᱵᱮᱨᱮᱫ ᱞᱮᱱ, ᱩᱱᱠᱩ ᱦᱚᱲ ᱨᱮ ᱫᱚᱥᱟᱨ ᱜᱩᱡᱩᱜ ᱨᱮᱭᱟᱝ ᱡᱟᱦᱟᱱ ᱫᱟᱲᱮ ᱫᱚ ᱵᱟᱹᱱᱩᱜᱼᱟ᱾ ᱦᱟᱞᱮᱞᱩᱭᱟ᱾ ᱩᱱᱠᱩ ᱨᱮ ᱡᱟᱦᱟᱸᱭ ᱯᱟᱹᱦᱤᱞ ᱫᱚᱢ ᱠᱚ ᱡᱤᱣᱮᱫ ᱵᱮᱨᱮᱫ ᱚᱪᱚ, ᱩᱱᱠᱩ ᱨᱮ ᱫᱚᱥᱟᱨ ᱜᱩᱡᱩᱜ ᱫᱚ ᱵᱟᱹᱱᱩᱜᱼᱟ᱾ ᱟᱨ ᱚᱠᱚᱭ ᱯᱟᱹᱦᱤᱞ ᱫᱚᱢ ᱫᱚᱠᱚ ᱡᱤᱣᱮᱫ ᱵᱮᱨᱮᱫ ᱚᱪᱚᱜᱼᱟ? ᱡᱟᱦᱟᱸᱭ ᱫᱚ ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱣ ᱟᱠᱟᱱ ᱟᱨ ᱯᱟᱹᱛᱭᱟᱹᱣ ᱠᱟᱛᱮ ᱩᱱᱠᱩᱣᱟᱜ ᱠᱟᱹᱭ ᱤᱠᱟᱹᱣ ᱟᱠᱟᱱ᱾ ᱪᱤᱠᱟᱹᱛᱮ ᱯᱨᱚᱵᱷᱩ ᱡᱤᱥᱩ ᱢᱟᱹᱥᱤ ᱫᱚ ᱢᱟᱱᱣᱟ ᱠᱚᱣᱟᱜ ᱠᱟᱹᱭ ᱤᱠᱟᱹ ᱫᱟᱲᱮᱭᱟᱫᱟ? ᱮᱱᱛᱮ ᱩᱱᱤ ᱜᱮ ᱟᱡ ᱜᱮ ᱫᱟᱲᱮᱭᱮᱱᱟ᱾ ᱟᱨ ᱟᱵᱚ ᱦᱚᱲ ᱦᱚᱯᱚᱱ ᱫᱟᱲᱮ ᱨᱮ ᱯᱟᱹᱛᱭᱟᱹᱣ ᱢᱮᱱᱟᱜᱼᱟ᱾ ᱟᱵᱚ ᱫᱟᱲᱮ ᱨᱮ ᱯᱟᱹᱛᱭᱟᱹᱣ ᱢᱮᱱᱟᱜᱼᱟ᱾ ᱟᱨ ᱡᱤᱥᱩ ᱢᱟᱹᱥᱤ ᱠᱟᱱ ᱜᱮᱭᱟ ᱩᱱᱤ ᱢᱩᱪᱟᱹᱫ ᱫᱟᱲᱮ, ᱚᱠᱟᱴᱟᱜ ᱛᱮ ᱤᱥᱚᱨ ᱵᱟᱵᱟᱭ ᱛᱤᱨᱯᱤᱛᱮᱱ ᱟᱨ ᱢᱟᱱᱣᱟ ᱠᱚᱣᱟᱜ ᱠᱟᱹᱭ ᱤᱠᱟᱹ ᱞᱟᱹᱜᱤᱫ ᱢᱤᱫᱴᱮᱱ ᱚᱨᱟᱢ ᱠᱮᱫ, ᱢᱤᱫᱴᱮᱱ ᱱᱚᱰᱮ ᱯᱚᱱᱛᱷᱟᱭ ᱵᱮᱱᱟᱣ ᱠᱮᱫ, ᱢᱤᱫᱴᱮᱱ ᱦᱚᱨᱮ ᱡᱷᱤᱡ ᱠᱮᱫ᱾ ᱟᱫᱚ ᱱᱚᱰᱮ ᱵᱚᱱ ᱧᱮᱞ ᱫᱟᱲᱮᱭᱟᱜᱼᱟ, ᱡᱟᱦᱟᱸᱭ ᱦᱚᱲ ᱡᱤᱥᱩ ᱢᱟᱹᱥᱤ ᱨᱮ ᱯᱟᱹᱛᱭᱟᱹᱣ ᱟᱠᱟᱱ, ᱩᱱᱤ ᱫᱚ ᱯᱟᱹᱦᱤᱞ ᱫᱚᱢ ᱜᱚᱡ ᱠᱚ ᱠᱷᱚᱱᱮ ᱡᱤᱣᱮᱫ ᱵᱮᱨᱮᱫᱚᱜᱼᱟ, ᱟᱨ ᱩᱱᱤ ᱨᱮ ᱫᱚᱥᱟᱨ ᱜᱩᱡᱩᱜ ᱨᱮᱱᱟᱝ ᱫᱚ ᱪᱮᱫ ᱦᱚᱸ ᱮᱠᱛᱤᱭᱟᱹᱨᱤ ᱵᱟᱹᱱᱩᱜᱼᱟ᱾ ᱵᱷᱟᱹᱜᱟᱱ ᱜᱮᱭᱟ ᱠᱚ ᱩᱱᱠᱩ ᱫᱚ, ᱢᱮᱱᱫᱟᱭ ᱵᱟᱹᱱᱩᱜᱼᱟ ᱵᱤᱪᱠᱚᱢ᱾ ᱩᱱᱠᱩ ᱫᱚ ᱤᱥᱚᱨ ᱨᱮᱱ ᱟᱨ ᱢᱟᱹᱥᱤ ᱨᱮᱱ ᱱᱟᱭᱠᱮ ᱠᱚ ᱦᱩᱭᱩᱜᱼᱟ, ᱟᱨ 1000 ᱵᱚᱪᱷᱚᱨ ᱦᱟᱹᱵᱤᱡ ᱢᱟᱹᱥᱤ ᱛᱩᱞᱩᱡ ᱠᱚ ᱨᱟᱡᱚᱜᱼᱟ᱾ ᱱᱚᱣᱟ 1000 ᱵᱚᱪᱷᱚᱨ ᱫᱚ ᱱᱚᱣᱟ ᱫᱷᱟᱹᱨᱛᱤ ᱨᱮᱱᱟᱝ ᱨᱟᱡᱽ ᱨᱮᱱᱟᱝ ᱮ ᱢᱮᱱᱫᱟ᱾ ᱟᱨ ᱛᱤᱨᱮ ᱢᱩᱪᱟᱹᱫ ᱵᱤᱪᱟᱹᱨ ᱦᱩᱭᱩᱜᱼᱟ, ᱫᱚᱥᱟᱨ ᱫᱚᱢ ᱠᱚ ᱡᱤᱣᱮᱫ ᱵᱮᱨᱮᱫ ᱦᱚᱪᱚ, ᱫᱚᱥᱟᱨ ᱜᱩᱡᱩᱜ ᱨᱮ ᱦᱚᱲ ᱠᱚ ᱥᱮᱱ ᱦᱚᱪᱚ, ᱥᱚᱭᱛᱟᱱᱮ ᱠᱷᱟᱫᱽᱞᱮ ᱦᱚᱪᱚ, ᱟᱨ ᱢᱟᱱᱣᱟ ᱠᱚᱦᱚᱸ ᱡᱟᱦᱟᱸᱭ ᱥᱚᱭᱛᱟᱱᱟᱜ ᱠᱟᱹᱢᱤ ᱞᱮᱠᱟ ᱛᱮᱠᱚ ᱪᱟᱞᱟᱣ ᱟᱠᱟᱱ, ᱥᱚᱭᱛᱟᱱᱟᱜ ᱟᱹᱭᱩᱨ ᱥᱮᱫ ᱞᱮᱠᱟ ᱛᱮᱠᱚ ᱪᱟᱞᱟᱣ ᱟᱠᱟᱱ, ᱤᱥᱚᱨ ᱵᱟᱵᱟ ᱴᱷᱮᱱ ᱵᱟᱠᱚ ᱦᱮᱡ ᱨᱩᱣᱟᱹᱲ ᱟᱠᱟᱱ, ᱠᱟᱹᱭ ᱨᱮᱱᱟᱝ ᱤᱠᱟᱹ ᱵᱟᱠᱚ ᱧᱟᱢ ᱟᱠᱟᱫ, ᱩᱱᱠᱩ ᱦᱚᱸ ᱩᱱᱠᱩ ᱫᱚᱥᱟᱨ ᱜᱩᱡᱩᱜ ᱨᱮᱠᱚ ᱠᱷᱟᱫᱽᱞᱮ ᱦᱚᱪᱚᱜᱼᱟ᱾ ᱟᱨ ᱤᱱᱟᱹ ᱛᱟᱭᱚᱢ ᱫᱚ ᱱᱟᱣᱟ ᱥᱮᱨᱢᱟ ᱟᱨ ᱱᱟᱣᱟ ᱚᱛ ᱨᱮᱱᱟᱝ ᱤᱥᱚᱨ ᱵᱟᱵᱟ ᱢᱤᱫᱴᱮᱡ ᱜᱚᱜ ᱠᱟᱛᱷᱟᱭ ᱮᱢ ᱟᱠᱟᱫ ᱵᱚᱱᱟ᱾ ᱡᱚᱦᱚᱱ ᱯᱟᱹᱦᱤᱞ ᱦᱟᱹᱴᱤᱧ, ᱚᱱᱟ ᱨᱮᱱᱟᱝ 12 ᱠᱟᱹᱞᱤ ᱞᱟᱦᱟᱨᱮᱧ ᱞᱟᱹᱭ ᱪᱩᱠᱟᱹᱣ ᱟᱠᱟᱫᱟ, ᱢᱮᱱᱠᱷᱟᱡ ᱛᱤᱱᱟᱹᱜ ᱫᱚ ᱩᱱᱤ ᱨᱮᱠᱚ ᱯᱟᱹᱛᱭᱟᱹᱣ ᱟᱨ ᱠᱚ ᱟᱛᱟᱝ ᱠᱮᱫᱮ, ᱩᱱᱤ ᱢᱚᱛᱞᱚᱵ ᱚᱠᱚᱭ? ᱯᱨᱚᱵᱷᱩ ᱡᱤᱥᱩ ᱢᱟᱹᱥᱤ ᱨᱮ ᱡᱟᱦᱟᱸᱭ ᱩᱱᱤ ᱨᱮᱠᱚ ᱯᱟᱹᱛᱭᱟᱹᱣ ᱟᱠᱟᱱ ᱟᱨ ᱩᱱᱤ ᱠᱚ ᱟᱛᱟᱝ ᱠᱮᱫᱮ, ᱩᱱᱠᱩ ᱫᱚ ᱤᱥᱚᱨ ᱨᱮᱱ ᱜᱤᱫᱽᱨᱟᱹ ᱦᱩᱭᱩᱜ ᱨᱮᱭᱟᱜ ᱮᱠᱛᱤᱭᱟᱹᱨᱤ ᱮᱢᱟᱫ ᱠᱚᱣᱟ᱾ ᱩᱱᱠᱩ ᱫᱚ ᱤᱥᱚᱨ ᱨᱮᱱ ᱜᱤᱫᱽᱨᱟᱹ ᱦᱩᱭᱩᱜ ᱨᱮᱱ ᱮᱠᱛᱤᱭᱟᱹᱨᱤ ᱮᱢᱟᱫ ᱠᱚᱣᱟ᱾ ᱟᱫᱚ ᱢᱩᱪᱟᱹᱫ ᱨᱮ ᱱᱤᱱᱟᱹᱜ ᱜᱮ ᱢᱮᱢᱮᱱ ᱥᱟᱱᱟᱭᱮᱫᱤᱧ ᱠᱟᱱᱟ, ᱛᱤᱦᱤᱧ ᱜᱩᱡᱩᱜ ᱨᱮᱱᱟᱝ ᱵᱚᱛᱚᱨ ᱜᱚᱴᱟ ᱫᱷᱟᱹᱨᱛᱤ ᱨᱮ ᱢᱮᱱᱟᱜᱼᱟ᱾ ᱜᱩᱡᱩᱜ ᱞᱟᱹᱜᱤᱫ ᱫᱚᱵᱚᱱ ᱵᱚᱛᱚᱨᱚᱜ ᱠᱟᱱ ᱜᱮᱭᱟ᱾ ᱮᱠᱮᱱ ᱢᱤᱫᱴᱮᱱ ᱜᱩᱡᱩᱜ ᱫᱚ ᱵᱟᱝ, ᱵᱟᱨᱭᱟ ᱜᱩᱡᱩᱜ ᱢᱮᱱᱟᱜᱼᱟ᱾ ᱦᱮᱸ, ᱵᱚᱛᱚᱨᱚᱜ ᱡᱟᱹᱨᱩᱲ ᱠᱟᱱ ᱜᱮᱭᱟ, ᱢᱮᱱᱠᱷᱟᱱ ᱨᱟᱹᱥᱠᱟᱹ ᱨᱮᱱᱟᱝ ᱠᱟᱛᱷᱟ ᱫᱚ ᱱᱚᱣᱟ ᱠᱟᱱᱟ ᱡᱮ ᱛᱤᱦᱤᱧ ᱜᱩᱡᱩᱜ ᱠᱷᱚᱱ ᱵᱟᱧᱪᱟᱣ ᱵᱚᱱ ᱞᱟᱹᱜᱤᱫ ᱤᱥᱚᱨ ᱵᱟᱵᱟ ᱫᱚ ᱯᱚᱱᱛᱷᱟ ᱠᱮᱫᱟ᱾ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮᱭ ᱠᱩᱞ ᱠᱮᱫᱮᱭᱟ, ᱟᱨ ᱡᱮᱢᱚᱱ ᱟᱵᱚᱣᱟᱜ ᱠᱟᱹᱭ ᱠᱚ ᱞᱟᱹᱜᱤᱫ ᱩᱱᱤ ᱫᱚᱭ ᱫᱟᱲᱮ ᱟᱨ ᱟᱵᱚ ᱡᱟᱭᱡᱩᱜᱽ ᱡᱤᱭᱚᱱᱮ ᱮᱢᱟ ᱵᱚᱱ᱾ ᱯᱟᱹᱦᱤᱞ ᱜᱩᱡᱩᱜ ᱢᱟ ᱡᱚᱛᱚ ᱦᱚᱲ ᱜᱮ ᱜᱩᱡᱩᱜ ᱦᱩᱭᱩᱜ ᱛᱟᱵᱚᱱ ᱜᱮᱭᱟ᱾ ᱤᱧ ᱦᱚᱸᱧ ᱜᱩᱡᱩᱜ ᱜᱮᱭᱟ, ᱡᱚᱛᱚ ᱦᱚᱲ ᱜᱮᱵᱚᱱ ᱜᱩᱡᱩᱜ ᱜᱮᱭᱟ᱾ ᱱᱚᱣᱟ ᱦᱚᱲᱢᱚ ᱥᱮᱭᱟᱜ ᱜᱩᱡᱩᱜ ᱫᱚ ᱢᱤᱫ ᱫᱤᱱ ᱦᱤᱞᱳᱜ ᱡᱚᱛᱚ ᱦᱚᱲ ᱜᱮ ᱜᱩᱡᱩᱜ ᱦᱩᱭᱩᱜ ᱛᱟᱵᱚᱱᱟ᱾ ᱢᱮᱱᱠᱷᱟᱱ ᱚᱱᱟ ᱫᱚᱥᱟᱨ ᱜᱩᱡᱩᱜ ᱫᱚ ᱮᱠᱮᱱ ᱩᱱᱠᱩ ᱞᱟᱹᱜᱤᱫ ᱚᱱᱟ ᱫᱚᱥᱟᱨ ᱜᱩᱡᱩᱜ ᱨᱮᱫᱚ ᱠᱚ ᱪᱟᱞᱟᱜᱼᱟ, ᱡᱟᱦᱟᱸᱭᱟᱜ ᱠᱟᱹᱭ ᱫᱚ ᱵᱟᱝ ᱤᱠᱟᱹᱣ ᱟᱠᱟᱱ᱾ ᱟᱫᱚ ᱪᱮᱠᱟ ᱟᱢᱟᱜ ᱠᱟᱹᱭ ᱟᱹᱭᱠᱟᱹᱣ ᱟᱠᱟᱱᱟ? ᱡᱩᱫᱤ ᱵᱟᱝ ᱟᱹᱭᱠᱟᱹᱣ ᱟᱠᱟᱱ ᱠᱷᱟᱱ, ᱯᱨᱚᱵᱷᱩ ᱡᱤᱥᱩ ᱢᱟᱹᱥᱤ ᱴᱷᱮᱱ ᱦᱤᱡᱩᱜ ᱢᱮ, ᱡᱟᱦᱟᱸᱭ ᱫᱚ ᱠᱟᱹᱭᱮ ᱟᱹᱭᱠᱟᱹᱭ᱾ ᱩᱱᱤ ᱟᱛᱟᱝ ᱮᱢ, ᱩᱱᱤ ᱟᱢᱟᱜ ᱚᱱᱛᱚᱨ ᱨᱮ ᱦᱚᱦᱚᱣᱟᱭ ᱢᱮ, ᱡᱤᱥᱩ ᱢᱟᱹᱥᱤ ᱟᱢᱟᱜ ᱡᱤᱭᱚᱱ ᱨᱮᱱ ᱨᱟᱡᱟ ᱵᱮᱱᱟᱣ ᱮᱱ᱾ ᱮ ᱯᱨᱚᱵᱷᱩ, ᱤᱧᱟᱹᱜ ᱚᱱᱛᱚᱨ ᱨᱮ ᱦᱤᱡᱩᱜ ᱢᱮ, ᱤᱧᱟᱹᱜ ᱠᱟᱹᱭ ᱤᱠᱟᱹ ᱠᱟᱹᱛᱤᱧ ᱢᱮ, ᱟᱢ ᱨᱮᱱ ᱜᱤᱫᱽᱨᱟᱹ ᱵᱮᱱᱟᱣᱤᱧ ᱢᱮ, ᱤᱥᱥᱚᱨ ᱨᱮᱱ ᱜᱤᱫᱽᱨᱟᱹ ᱵᱮᱱᱟᱣᱤᱧ ᱢᱮ, ᱤᱧᱟᱹᱜ ᱠᱟᱹᱭ ᱤᱠᱟᱹ ᱠᱟᱹᱛᱤᱧ ᱢᱮ, ᱟᱨ ᱚᱱᱟ ᱫᱚᱥᱟᱨ ᱜᱩᱡᱩᱜ ᱠᱷᱚᱱ ᱵᱟᱧᱪᱟᱣᱤᱧ ᱢᱮ, ᱡᱟᱭᱡᱩᱜᱽ ᱡᱤᱭᱚᱱ ᱤᱢᱟᱹᱧ ᱢᱮ᱾ ᱟᱨ ᱱᱚᱣᱟ ᱠᱚ ᱡᱩᱫᱤ ᱟᱵᱚ ᱵᱚᱱ ᱠᱚᱭ, ᱛᱚᱵᱮ ᱤᱥᱥᱚᱨ ᱵᱟᱵᱟ ᱫᱚ ᱟᱵᱚ ᱡᱚᱛᱚ ᱠᱚ ᱚᱱᱟ ᱫᱚᱥᱟᱨ ᱜᱩᱡᱩᱜ ᱠᱷᱚᱱᱮ ᱵᱟᱧᱪᱟᱣ ᱵᱚᱱᱟ᱾ ᱟᱨ ᱮᱠᱮᱱ ᱚᱱᱟ ᱢᱚᱛᱚ ᱫᱚ ᱵᱟᱝ, ᱱᱚᱣᱟ ᱫᱷᱟᱹᱨᱛᱤ ᱨᱮᱦᱚᱸ ᱛᱤᱱᱟᱹᱜ ᱫᱤᱱ ᱵᱚᱱ ᱛᱟᱦᱮᱱ, ᱩᱱᱟᱹᱜ ᱫᱤᱱ ᱟᱵᱚ ᱠᱚ ᱥᱚᱸᱜᱮ ᱛᱟᱦᱮᱱᱟ᱾ ᱯᱨᱚᱵᱷᱩ ᱡᱤᱥᱩ ᱢᱟᱹᱥᱤ ᱢᱮᱱᱫᱟ, "ᱧᱮᱞ ᱯᱮ, ᱤᱧ ᱫᱚ ᱟᱯᱮ ᱥᱚᱸᱜᱮ ᱡᱟᱣᱜᱮ ᱢᱤᱱᱟᱹᱧᱟ᱾" ᱥᱚᱱᱚᱛ ᱡᱤᱣ ᱨᱩᱯ ᱨᱮ ᱯᱨᱚᱵᱷᱩ ᱡᱤᱥᱩ ᱢᱟᱹᱥᱤ ᱛᱮᱦᱮᱧ ᱟᱵᱚ ᱠᱚ ᱛᱟᱞᱟᱨᱮ ᱢᱮᱱᱟᱭᱟ, ᱤᱧ ᱴᱷᱮᱡ ᱢᱮᱱᱟᱭᱟ᱾ ᱱᱤᱛᱚᱜ ᱤᱧ ᱜᱟᱞᱢᱟᱨᱟᱜ ᱠᱟᱱ, ᱱᱚᱰᱮ ᱢᱮᱱᱟᱭᱟ, ᱟᱯᱮ ᱯᱮ ᱟᱸᱡᱚᱢᱮᱫ ᱠᱟᱱ, ᱟᱯᱮ ᱴᱷᱮᱡ ᱢᱮᱱᱟᱭᱟ᱾ ᱜᱚᱴᱟ ᱫᱷᱟᱹᱨᱛᱤ ᱨᱮ ᱩᱱᱤ ᱫᱚ ᱢᱮᱱᱟᱭᱟ᱾ ᱮᱱᱛᱮ ᱤᱥᱥᱚᱨ ᱫᱚᱭ ᱡᱤᱣ ᱠᱟᱱᱟ, ᱥᱚᱱᱚᱛ ᱡᱤᱣ, ᱜᱚᱴᱟ ᱫᱷᱟᱹᱨᱛᱤ ᱨᱮ ᱩᱱᱤ ᱫᱚ ᱢᱮᱱᱟᱭᱟ᱾ ᱟᱨ ᱟᱵᱚ ᱡᱚᱛᱚ ᱠᱚ ᱟᱹᱭᱩᱨ ᱵᱚᱱ ᱞᱟᱹᱜᱤᱫ, ᱵᱷᱚᱨ ᱟᱵᱚᱱ ᱞᱟᱹᱜᱤᱫ, ᱜᱚᱲᱚ ᱟᱵᱚᱱ ᱞᱟᱹᱜᱤᱫ ᱜᱮ ᱩᱱᱤ ᱫᱚ ᱡᱟᱣᱜᱮ ᱟᱵᱚ ᱴᱷᱮᱡ ᱢᱮᱱᱟᱭᱟ᱾ ᱟᱫᱚ ᱤᱥᱥᱚᱨ ᱱᱚᱣᱟ ᱠᱚ ᱠᱟᱛᱷᱟ ᱛᱮ ᱥᱟᱨᱦᱟᱣ ᱠᱚᱜ ᱢᱟ᱾ ᱢᱩᱪᱟᱹᱫ ᱨᱮ, ᱢᱩᱪᱟᱹᱫ ᱥᱮᱨᱮᱧ ᱟᱸᱡᱚᱢ ᱞᱟᱦᱟᱨᱮ ᱠᱚᱭ ᱡᱚᱝ ᱟᱵᱚᱱ ᱟᱨ ᱠᱚᱭ ᱡᱚᱝ ᱠᱟᱛᱮ ᱢᱩᱪᱟᱹᱫ ᱥᱮᱨᱮᱧ ᱥᱮᱫ ᱵᱚᱱ ᱪᱟᱞᱟᱜᱼᱟ᱾ ᱮ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ᱾ ᱮᱱᱛᱮ ᱟᱢ ᱫᱚ ᱫᱟᱭᱟ ᱟᱹᱱᱤᱡ ᱤᱥᱥᱚᱨ ᱠᱟᱱᱟᱢ, ᱟᱢ ᱫᱚ ᱫᱩᱞᱟᱹᱲᱤᱡ ᱤᱥᱥᱚᱨ ᱠᱟᱱᱟ ᱯᱨᱚᱵᱷᱩ᱾ ᱦᱮᱸ ᱯᱨᱚᱵᱷᱩ, ᱢᱟᱱᱣᱟ ᱠᱤᱱ ᱠᱤᱱ ᱠᱟᱹᱭ ᱠᱮᱫᱟ, ᱟᱨ ᱠᱟᱹᱭ ᱠᱮᱫ ᱠᱟᱨᱚᱱ ᱛᱮ ᱯᱨᱚᱵᱷᱩ ᱢᱟᱱᱣᱟ ᱠᱚᱨᱮ ᱜᱩᱡᱩᱜ ᱦᱮᱡ ᱮᱱᱟ᱾ ᱮᱠᱮᱱ ᱢᱤᱫᱴᱮᱡ ᱜᱩᱡᱩᱜ ᱫᱚ ᱵᱟᱝ, ᱫᱚᱥᱟᱨ ᱜᱩᱡᱩᱜ ᱦᱚᱸ ᱦᱮᱡ ᱮᱱᱟ ᱯᱨᱚᱵᱷᱩ᱾ ᱢᱮᱱᱠᱷᱟᱱ ᱮ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ, ᱮᱱᱛᱮ ᱟᱢ ᱫᱚᱢ ᱟᱹᱰᱤ ᱛᱮᱫ ᱟᱹᱰᱤ ᱫᱩᱞᱟᱹᱲᱤᱡ ᱤᱥᱥᱚᱨ ᱠᱟᱱᱟ, ᱫᱟᱭᱟ ᱤᱥᱥᱚᱨ ᱠᱟᱱᱟᱢ᱾ ᱟᱨ ᱯᱨᱚᱵᱷᱩ, ᱟᱞᱮ ᱢᱟᱱᱣᱟ ᱠᱚ ᱞᱟᱹᱜᱤᱫ ᱵᱟᱧᱪᱟᱣ ᱨᱮᱱᱟᱝ ᱦᱚᱨᱮᱢ ᱵᱮᱱᱟᱣ ᱠᱮᱫᱟ, ᱚᱱᱟ ᱛᱮᱞᱮ ᱥᱟᱨᱦᱟᱣᱮᱫ ᱢᱮ ᱠᱟᱱᱟ᱾ ᱮ ᱯᱨᱚᱵᱷᱩ, ᱥᱟᱨᱦᱟᱣᱮᱫ ᱢᱮ ᱠᱟᱱᱟᱞᱮ, ᱟᱞᱮ ᱢᱤᱢᱤᱫ ᱠᱚ ᱮᱱᱛᱮ ᱛᱤᱱᱟᱹᱜ ᱦᱚᱲ ᱟᱢ ᱨᱮᱞᱮ ᱯᱟᱹᱛᱭᱟᱹᱣ ᱟᱠᱟᱱ, ᱟᱞᱮᱭᱟᱜ ᱠᱟᱹᱭ ᱫᱚ ᱤᱠᱟᱹᱣ ᱟᱠᱟᱱᱟ, ᱟᱨ ᱚᱱᱟ ᱡᱟᱭᱡᱩᱜᱽ ᱡᱤᱭᱚᱱ ᱞᱮ ᱧᱟᱢ ᱟᱠᱟᱫᱟ᱾ ᱫᱚᱥᱟᱨ ᱜᱩᱡᱩᱜ ᱫᱚ ᱟᱞᱮ ᱨᱮᱫᱚ ᱪᱮᱫ ᱦᱚᱸ ᱵᱟᱝ ᱦᱮᱡ ᱫᱟᱲᱮᱭᱟᱜᱼᱟ, ᱪᱮᱫ ᱦᱚᱸ ᱵᱟᱭ ᱪᱮᱠᱟ ᱫᱟᱲᱮᱭᱟᱞᱮᱭᱟ᱾ ᱚᱱᱟ ᱛᱮᱞᱮ ᱥᱟᱨᱦᱟᱣᱮᱫ ᱢᱮ ᱠᱟᱱᱟ᱾ ᱮ ᱯᱨᱚᱵᱷᱩ, ᱛᱤᱱᱟᱹᱜ ᱟᱞᱮᱨᱮᱱ ᱵᱚᱭᱦᱟ ᱢᱤᱥᱮᱨᱟ ᱠᱚ ᱛᱮᱦᱮᱧ ᱢᱮᱱᱟᱜ ᱠᱚ, ᱛᱮᱦᱮᱧ ᱟᱢ ᱵᱟᱠᱚ ᱩᱨᱩᱢ ᱟᱠᱟᱫ ᱢᱮ, ᱩᱱᱠᱩ ᱞᱟᱹᱜᱤᱫ ᱞᱮ ᱠᱚᱭᱮᱫ ᱢᱮ ᱠᱟᱱᱟ ᱵᱟᱵᱟ᱾ ᱮ ᱯᱨᱚᱵᱷᱩ, ᱟᱢ ᱩᱱᱠᱩ ᱴᱷᱮᱡ ᱟᱢ ᱜᱮ ᱟᱢᱟᱜ ᱚᱱᱟ ᱠᱟᱛᱷᱟ, ᱟᱢᱟᱜ ᱵᱟᱧᱪᱟᱣ ᱨᱮᱱᱟᱜ ᱚᱱᱟ ᱠᱟᱛᱷᱟ, ᱥᱟᱸᱫᱮᱥ ᱩᱱᱠᱩ ᱢᱤᱢᱤᱫ ᱠᱚ ᱴᱷᱮᱱ ᱮᱢ ᱠᱳᱞᱟ, ᱟᱨ ᱡᱮᱢᱚᱱ ᱩᱱᱠᱩ ᱦᱚᱸ ᱟᱢ ᱥᱟᱹᱨᱤ ᱤᱥᱥᱚᱨ ᱢᱮᱱ ᱠᱟᱛᱮ ᱠᱚ ᱩᱨᱩᱢ ᱢᱮ, ᱟᱠᱚᱣᱟᱜ ᱠᱟᱹᱭ ᱤᱠᱟᱹ ᱞᱟᱹᱜᱤᱫ ᱡᱮᱢᱚᱱ ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱜ, ᱟᱨ ᱱᱚᱝᱠᱟ ᱞᱮᱠᱟᱛᱮ ᱡᱮᱢᱚᱱ ᱡᱟᱭᱡᱩᱜᱽ ᱡᱤᱭᱚᱱ ᱠᱚ ᱟᱭᱫᱟᱹᱨᱤ ᱡᱚᱝ ᱫᱟᱲᱮᱭᱟᱜ᱾ ᱱᱚᱣᱟ ᱫᱷᱟᱹᱨᱛᱤ ᱨᱮ ᱯᱨᱚᱵᱷᱩ ᱛᱤᱱᱟᱹᱜ ᱫᱤᱱ ᱞᱮ ᱛᱟᱦᱮᱱ ᱠᱟᱱ, ᱟᱞᱮ ᱢᱤᱢᱤᱫ ᱠᱚᱢ ᱟᱹᱭᱩᱨ ᱞᱮᱭᱟ ᱯᱨᱚᱵᱷᱩ᱾ ᱮ ᱥᱚᱱᱚᱛ ᱡᱤᱣ, ᱟᱞᱮ ᱠᱚ ᱢᱤᱢᱤᱫ ᱠᱚ ᱥᱚᱸᱜᱮᱢ ᱛᱟᱦᱮᱱᱟ, ᱟᱞᱮᱭᱟᱜ ᱠᱟᱹᱭ ᱠᱚ ᱤᱠᱟᱹ ᱠᱟᱛᱟ ᱞᱮᱢ, ᱟᱨ ᱟᱞᱮ ᱢᱤᱢᱤᱫ ᱠᱚᱢ ᱟᱹᱭᱩᱨ ᱞᱮᱭᱟᱢ, ᱡᱚᱛᱚᱱ ᱞᱮᱭᱟᱢ, ᱟᱨ ᱱᱚᱣᱟ ᱫᱷᱟᱹᱨᱛᱤ ᱨᱮ ᱛᱤᱱᱟᱹᱜ ᱫᱤᱱ ᱞᱮ ᱛᱟᱦᱮᱱ, ᱢᱤᱢᱤᱫ ᱡᱟᱹᱨᱩᱲᱟᱜ ᱠᱚ ᱟᱢ ᱜᱮᱢ ᱠᱩᱞᱟᱹᱣ ᱟᱨ ᱮᱢ ᱟᱱᱴᱟᱣ ᱞᱮᱭᱟ᱾ ᱛᱮᱦᱮᱧ ᱡᱩᱫᱤ ᱡᱟᱦᱟᱸᱭ ᱚᱥᱩᱵᱤᱫᱷᱟ ᱨᱮ ᱢᱮᱱᱟᱜ ᱠᱚ, ᱨᱩᱣᱟᱹ ᱦᱟᱹᱥᱩ ᱨᱮ ᱢᱮᱱᱟᱜ ᱠᱚ, ᱮ ᱯᱨᱚᱵᱷᱩ, ᱟᱢ ᱫᱚ ᱵᱩᱜᱤ ᱟᱹᱱᱤᱡ ᱤᱥᱥᱚᱨ ᱠᱟᱱᱟᱢ᱾ ᱯᱨᱚᱵᱷᱩ, ᱩᱱᱠᱩ ᱢᱤᱢᱤᱫ ᱠᱚ ᱟᱢᱟᱜ ᱛᱤᱨᱮᱧ ᱡᱤᱢᱟᱹᱭᱮᱫ ᱠᱚᱣᱟ᱾ ᱯᱨᱚᱵᱷᱩ, ᱟᱢ ᱜᱮᱢ ᱵᱩᱜᱤ ᱞᱮᱭᱟ᱾ ᱯᱨᱚᱵᱷᱩ, ᱢᱤᱢᱤᱫ ᱵᱟᱹᱲᱤᱡᱟᱜ ᱠᱷᱚᱱᱮᱢ ᱵᱟᱧᱪᱟᱣ ᱞᱮᱭᱟ᱾ ᱱᱚᱣᱟ ᱫᱷᱟᱹᱨᱛᱤ ᱨᱮ ᱟᱭᱢᱟ ᱨᱚᱠᱚᱢᱟᱜ ᱵᱟᱹᱲᱤᱡᱟᱜ ᱢᱮᱱᱟᱜᱼᱟ, ᱥᱚᱭᱛᱟᱱᱟᱜ ᱟᱭᱢᱟ ᱨᱚᱠᱚᱢᱟᱜ ᱡᱷᱟᱹᱞᱤ ᱠᱚ ᱢᱮᱱᱟᱜᱼᱟ᱾ ᱯᱨᱚᱵᱷᱩ, ᱚᱱᱟ ᱢᱤᱢᱤᱫ ᱠᱚ ᱠᱷᱚᱱ ᱟᱢ ᱜᱮᱢ ᱵᱟᱧᱪᱟᱣ ᱞᱮᱭᱟ, ᱜᱚᱲᱚ ᱟᱨᱮᱢ ᱵᱷᱚᱨ ᱟᱞᱮᱭᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾